ᱡᱟᱦᱟᱸᱭ ᱠᱚ ᱠᱟᱹᱴᱤᱡ ᱯᱨᱚᱵᱞᱮᱢ ᱦᱩᱭᱩᱜ ᱠᱟᱱ ᱛᱟᱦᱮᱸᱫ᱾ ᱦᱟᱭ, ᱡᱷᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ, ᱦᱳᱭ ᱥᱮ᱾ ᱡᱟᱦᱟᱸᱭ ᱠᱚ ᱱᱤᱛᱚᱜ ᱞᱟᱭᱤᱵᱷ ᱨᱮ ᱟᱨᱠᱤ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱛᱚ ᱩᱥᱟᱹᱨᱟ ᱜᱮ ᱱᱟᱜ ᱦᱤᱡᱩᱜ ᱛᱟᱵᱚᱱ ᱯᱮ᱾ ᱟᱨ ᱠᱤᱪᱷᱩ ᱜᱷᱟᱹᱲᱤᱡ ᱠᱟᱹᱴᱤᱡ ᱯᱨᱚᱵᱞᱮᱢ ᱦᱩᱭᱩᱜ ᱠᱟᱱ ᱛᱟᱦᱮᱸᱫ ᱛᱤᱧ, ᱛᱚ ᱚᱱᱟ ᱠᱷᱟᱹᱛᱤᱨ ᱩᱥᱟᱹᱨᱟ ᱜᱮ ᱵᱟᱹᱧ ᱦᱮᱡ ᱫᱟᱲᱮᱭᱟᱜ ᱠᱟᱱ ᱛᱟᱦᱮᱸᱫ᱾ ᱢᱟᱱᱮ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ ᱪᱤᱠᱟᱹᱭᱮᱱᱟ᱾ ᱥᱚᱢᱚᱥᱥᱟ, ᱢᱟᱱᱮ ᱯᱨᱚᱵᱞᱮᱢ ᱠᱨᱤᱭᱮᱴᱚᱜ ᱠᱟᱱ ᱛᱟᱦᱮᱸᱫ, ᱚᱱᱟ ᱠᱷᱟᱹᱛᱤᱨ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ ᱡᱮ ᱚᱠᱚᱭ ᱠᱚ ᱞᱟᱭᱤᱵᱷ ᱨᱮ ᱢᱮᱱᱟᱜ ᱯᱮᱭᱟ ᱢᱮᱱᱛᱮ᱾ ᱟᱨ ᱢᱮᱥᱮᱡᱽ ᱵᱚᱠᱥ ᱜᱮ ᱵᱟᱹᱧ ᱧᱮᱞ ᱫᱟᱲᱮᱭᱟᱜ ᱠᱟᱱᱟ᱾ ᱦᱤᱡᱩᱜ ᱛᱟᱵᱚᱱ ᱯᱮ, ᱡᱟᱦᱟᱸᱭ ᱠᱚ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ ᱟᱨ ᱦᱚᱞᱟ ᱠᱚ ᱚᱠᱚᱭ ᱠᱚᱯᱮ ᱫᱮᱨᱤ ᱠᱟᱱᱟ ᱯᱮ, ᱩᱥᱟᱹᱨᱟ ᱜᱮ ᱦᱤᱡᱩᱜ ᱛᱟᱵᱚᱱ ᱯᱮ᱾ ᱟᱪᱪᱷᱟ, ᱨᱚᱲᱮᱫ ᱟᱹᱧ, ᱵᱤᱡᱚᱭ ᱢᱟᱨᱟᱱᱰᱤ, ᱱᱚᱜᱼᱚᱭ ᱛᱚᱨᱟᱧ ᱨᱚᱲᱮᱫᱼᱟ᱾ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ ᱡᱮ ᱯᱨᱚᱵᱞᱮᱢ ᱠᱨᱤᱭᱮᱴᱚᱜ ᱠᱟᱱ ᱛᱟᱦᱮᱸᱫ, ᱦᱮᱸ ᱥᱮ? ᱚᱱᱟ ᱠᱷᱟᱹᱛᱤᱨ ᱵᱤᱡᱚᱭ ᱢᱟᱨᱟᱱᱰᱤ, ᱯᱨᱚᱵᱞᱮᱢ ᱴᱟᱜ ᱠᱨᱤᱭᱮᱴᱚᱜ ᱠᱟᱱ ᱛᱟᱦᱮᱸᱫ, ᱚᱱᱟ ᱠᱷᱟᱹᱛᱤᱨ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱟᱨ ᱪᱮᱫ ᱞᱮᱠᱟ ᱢᱮᱱᱟᱜ ᱯᱮᱭᱟ? ᱟᱪᱪᱷᱟ, ᱦᱮᱸ, ᱦᱮᱸ, ᱢᱚᱴᱟᱢᱩᱴᱤ ᱜᱮ ᱢᱮᱱᱟᱜ ᱯᱮᱭᱟ ᱵᱟᱝ? ᱟᱪᱪᱷᱟ, ᱤᱧ ᱫᱚ ᱢᱚᱡᱽ ᱨᱮᱜᱮ ᱢᱤᱱᱟᱹᱧᱟ ᱟᱯᱟᱛᱚᱛᱚ᱾ ᱵᱤᱡᱚᱭ ᱢᱟᱨᱟᱱᱰᱤ᱾ ᱟᱨ ᱜᱳᱣᱨᱤ ᱦᱟᱸᱥᱫᱟ, ᱡᱚᱦᱟᱨ ᱜᱮ, ᱪᱮᱫ ᱞᱮᱠᱟ ᱢᱮᱱᱟᱜ ᱵᱤᱱᱟ? ᱵᱤ ᱦᱟᱸᱥᱫᱟ, ᱦᱟᱸᱥᱫᱟ᱾ ᱟᱪᱪᱷᱟ, ᱵᱤ ᱦᱟᱸᱥᱫᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ ᱱᱟᱜ, ᱦᱮᱸ ᱥᱮ? ᱟᱨ ᱟᱢ ᱫᱚ ᱚᱠᱟ ᱠᱷᱚᱱᱮᱢ ᱞᱟᱹᱭᱮᱜᱼᱟ? ᱯᱨᱚᱠᱟᱥ, ᱡᱚᱦᱟᱨ ᱜᱮ᱾ ᱟᱨ ᱟᱹᱞᱤᱧᱟᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱚᱠᱟ ᱠᱷᱚᱱ ᱵᱮᱱ ᱞᱟᱹᱭᱮᱜᱼᱟ? ᱜᱳᱣᱨᱤ ᱦᱟᱸᱥᱫᱟ, ᱦᱮᱸ, ᱤᱧ ᱫᱚ ᱟᱯᱟᱛᱚᱛᱚ ᱱᱤᱛᱚᱜ, ᱟᱯᱟᱛᱚᱛᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ, ᱚᱱᱟ ᱞᱟᱹᱭ ᱛᱟᱵᱚ ᱯᱮ᱾ ᱟᱪᱪᱷᱟ, ᱟᱞᱤᱯᱩᱨ ᱰᱤᱥᱴᱨᱤᱠᱴ, ᱟᱹᱰᱤ ᱱᱟᱯᱟᱭ ᱠᱟᱛᱷᱟ᱾ ᱟᱨ ᱱᱚᱛᱮ ᱟᱞᱮ ᱳᱭᱮᱥᱴ ᱵᱮᱝᱜᱚᱞ ᱥᱮᱱ ᱯᱮ ᱦᱮᱡ ᱵᱟᱲᱟ ᱟᱠᱟᱱᱟ ᱥᱮ ᱵᱟᱝ ᱜᱮ? ᱵᱤ ᱦᱟᱸᱥᱫᱟ᱾ ᱮᱢ ᱴᱤ ᱵᱟᱹᱵᱩ, ᱡᱚᱦᱟᱨ ᱜᱮ᱾ ᱟᱨ ᱪᱮᱫ ᱠᱚᱯᱮ ᱪᱤᱠᱟᱹᱭᱮᱜᱼᱟ ᱱᱤᱛᱚᱜ ᱫᱚ? ᱦᱮᱱᱟ ᱭᱳᱜᱤ, ᱪᱮᱫ ᱦᱚᱸ ᱜᱮ ᱵᱟᱝ ᱜᱮ, ᱟᱯᱮ ᱠᱚ ᱥᱟᱞᱟᱜ ᱱᱚᱜᱼᱚᱭ ᱛᱟᱦᱞᱮ ᱞᱟᱭᱤᱵᱷ ᱨᱮ ᱨᱚᱯᱚᱲ ᱵᱟᱲᱟ ᱦᱩᱭᱩᱜ ᱠᱟᱱᱟ ᱱᱟᱜ᱾ ᱞᱚᱜᱚᱱ ᱞᱚᱜᱚᱱ ᱴᱟᱭᱤᱢ ᱨᱮ ᱠᱟᱹᱴᱤᱡ ᱰᱤᱥᱴᱟᱵᱚᱜ ᱠᱟᱱ ᱛᱟᱦᱮᱸᱫ, ᱟᱫᱚ ᱰᱤᱥᱴᱟᱵ ᱠᱷᱟᱹᱛᱤᱨ ᱟᱫᱚ ᱟᱨ ᱱᱟᱣᱟ ᱛᱮ ᱟᱨᱚ ᱨᱤᱯᱞᱟᱭ, ᱱᱟᱣᱟ ᱠᱟᱛᱮ ᱟᱨᱚ ᱵᱷᱤᱰᱤᱭᱳ ᱟᱯᱞᱳᱰ ᱦᱩᱭᱩᱜ ᱠᱟᱱ ᱛᱤᱧᱟᱹ, ᱵᱟ ᱟᱯᱮ ᱠᱚ ᱥᱟᱞᱟᱜ ᱞᱟᱭᱤᱵᱷ ᱨᱮ ᱟᱨᱚ ᱦᱮᱡ ᱦᱩᱭᱩᱜ ᱠᱟᱱ ᱛᱤᱧᱟᱹ᱾ ᱥᱳᱢᱱᱟᱛᱷ, ᱥᱟᱱᱛᱟᱲ ᱛᱮ ᱨᱚᱲᱮᱜᱼᱟ, ᱛᱚ ᱥᱟᱱᱛᱟᱞᱤ ᱜᱮ ᱠᱟᱹᱱᱟᱹᱧ ᱥᱮ᱾ ᱟᱨ ᱛᱮᱦᱮᱧ ᱫᱚ ᱟᱯᱮ ᱥᱮᱱ ᱮ ᱡᱟᱹᱯᱩᱫ ᱟᱠᱟᱫᱼᱟ ᱥᱮ ᱵᱟᱝ ᱜᱮ, ᱮᱢ ᱴᱤ ᱵᱟᱹᱵᱩ? ᱪᱮᱫ ᱦᱚᱸ ᱜᱮ ᱵᱟᱝ ᱜᱮ, ᱵᱤᱡᱚᱭ ᱢᱟᱱᱰᱤ᱾ ᱪᱮᱫ ᱦᱚᱸ ᱜᱮ ᱵᱟᱝ᱾ ᱟᱨ ᱴᱤᱭᱩᱥᱚᱱ ᱠᱚᱜᱮᱧ ᱯᱟᱲᱦᱟᱣ ᱵᱟᱲᱟ ᱠᱚᱣᱟ, ᱟᱨ ᱪᱮᱫ ᱦᱚᱸ ᱜᱮ ᱵᱟᱝ ᱜᱮ᱾ ᱛᱟᱣ ᱚᱱᱟ ᱦᱚᱸ ᱱᱤᱡᱮᱨᱟᱜ ᱢᱚᱱᱮ ᱮᱭ ᱱᱤᱭᱟᱹ ᱥᱟᱞ ᱛᱮ, ᱱᱮᱠᱥᱴ ᱥᱟᱞ ᱠᱷᱚᱱ ᱫᱚ ᱟᱫᱚ ᱵᱟᱹᱧ ᱯᱟᱲᱦᱟᱣ ᱠᱚᱣᱟ ᱱᱟᱜ᱾ ᱟᱪᱪᱷᱟ, ᱟᱹᱫᱤᱵᱟᱹᱥᱤ ᱚᱯᱷᱤᱥᱤᱭᱟᱞ ᱤᱭᱩᱴᱤᱭᱩᱵᱟᱨ, ᱡᱚᱦᱟᱨ ᱜᱮ᱾ ᱚᱠᱟ ᱠᱷᱚᱱ ᱵᱮᱱ ᱞᱟᱹᱭᱮᱜᱼᱟ ᱟᱹᱵᱤᱱ ᱫᱚ? ᱟᱪᱪᱷᱟ, ᱵᱟᱹᱵᱤᱱ ᱵᱩᱡᱷᱟᱹᱣ ᱜᱮᱭᱟ ᱛᱟᱦᱞᱮ ᱥᱟᱱᱛᱟᱞᱤ ᱵᱷᱟᱥᱟ? ᱥᱳᱢᱱᱟᱛᱷ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱵᱟᱝᱜᱮ, ᱟᱞᱮ ᱥᱮᱫ ᱦᱚᱸ ᱜᱮ ᱵᱟᱝᱜᱮ᱾ ᱟᱞᱮ ᱱᱚᱛᱮ ᱢᱟ ᱚᱭᱮᱫᱟᱨ ᱜᱮ ᱵᱮᱰ, ᱢᱟᱱᱮ ᱠᱷᱩᱵ ᱮᱠᱴᱟ ᱵᱟᱝ ᱱᱟᱯᱟᱭᱟ ᱟᱞᱮ ᱱᱚᱛᱮ ᱫᱚ᱾ ᱵᱤ ᱦᱟᱸᱥᱫᱟ, ᱵᱟᱝᱜᱮ, ᱡᱚᱢ ᱠᱚᱫᱚ ᱵᱟᱝ ᱦᱩᱭ ᱵᱟᱲᱟ ᱠᱟᱱᱟ᱾ ᱟᱯᱮ ᱫᱚᱯᱮ ᱡᱚᱢ ᱠᱮᱜᱼᱟ ᱥᱮ ᱪᱮᱫ? ᱥᱳᱢᱱᱟᱛᱷ, ᱴᱷᱤᱠ ᱜᱮᱭᱟ, ᱡᱟᱦᱟᱸ ᱛᱤᱱᱟᱹᱜ ᱜᱮᱵᱤᱱ ᱵᱟᱲᱟᱭᱟ, ᱛᱚ ᱞᱟᱹᱭ ᱛᱟᱵᱚ ᱵᱤᱱ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ, ᱥᱳᱢᱱᱟᱛᱷ? ᱥᱩᱵᱨᱚᱛᱚ, ᱥᱩᱵᱨᱚᱛᱚ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱵᱤᱠᱟᱥ, ᱦᱮᱞᱳ, ᱡᱚᱦᱟᱨ ᱜᱮ᱾ ᱮᱢᱟ ᱫᱨᱩᱯ, ᱡᱚᱦᱟᱨ ᱜᱮ, ᱪᱮᱫ ᱞᱮᱠᱟ ᱢᱮᱱᱟᱢᱟ? ᱵᱷᱤᱢᱟ ᱫᱟ, ᱡᱚᱦᱟᱨ ᱜᱮ, ᱟᱨ ᱟᱹᱞᱤᱧᱟᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱱᱤᱛᱚᱜ ᱫᱚ ᱰᱤᱭᱩᱴᱤ ᱨᱮ ᱢᱮᱱᱟᱜ ᱵᱤᱱᱟ? ᱱᱤᱛᱚᱜ ᱫᱚ ᱰᱤᱭᱩᱴᱤ ᱨᱮ ᱢᱮᱱᱟᱜ ᱵᱤᱱᱟ? ᱦᱚᱯᱚᱱ ᱵᱟᱹᱵᱩ, ᱡᱚᱦᱟᱨ ᱜᱮ᱾ ᱠᱨᱤᱥᱱᱟ ᱵᱟᱥᱠᱮ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱠᱨᱤᱥᱱᱟ ᱵᱟᱥᱠᱮ? ᱟᱪᱪᱷᱟ, ᱦᱮᱸ, ᱱᱟᱯᱟᱭ ᱜᱮ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱫᱟᱠᱟ ᱠᱚᱯᱮ ᱡᱚᱢ ᱵᱟᱲᱟ ᱠᱮᱜᱼᱟ ᱥᱮ ᱵᱟᱝ ᱜᱮ? ᱥᱳᱱᱟᱢᱚᱱᱤ ᱢᱩᱨᱢᱩ, ᱡᱚᱦᱟᱨ ᱜᱮ᱾ ᱜᱟᱛᱮ ᱢᱟᱭᱟ ᱚᱯᱷᱤᱥᱤᱭᱟᱞ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ, ᱜᱟᱛᱮ ᱢᱟᱭᱟ ᱚᱯᱷᱤᱥᱤᱭᱟᱞ? ᱦᱚᱯᱚᱱ ᱵᱟᱹᱵᱩ, ᱡᱚᱦᱟᱨ ᱜᱮ᱾ ᱦᱮᱸ, MR ᱫᱚᱯᱷᱟᱨ, ᱤᱧ ᱫᱚ ᱱᱟᱯᱟᱭ ᱨᱮᱜᱮ ᱢᱤᱱᱟᱹᱧᱟ ᱟᱯᱟᱛᱚᱛᱚ᱾ ᱦᱚᱯᱚᱱ ᱵᱟᱹᱵᱩ, ᱱᱟᱯᱟᱭ ᱨᱮᱜᱮ ᱢᱤᱱᱟᱹᱧᱟ᱾ ᱟᱢ ᱪᱮᱫ ᱞᱮᱠᱟ ᱢᱮᱱᱟᱜ ᱢᱮᱭᱟ? ᱥᱩᱵᱨᱚᱛᱚ, ᱟᱪᱪᱷᱟ, ᱤᱧᱟᱹᱜ ᱧᱩᱛᱩᱢ ᱫᱚ ᱱᱤᱛ ᱦᱚᱸ ᱵᱟᱹᱧ ᱞᱟᱹᱭ ᱟᱠᱟᱫ ᱛᱤᱧᱟᱹ ᱱᱟᱜ ᱞᱟᱭᱤᱵᱷ ᱵᱷᱤᱰᱤᱭᱳ ᱨᱮ ᱵᱟ ᱤᱧᱟᱹᱜ ᱤᱭᱩᱴᱤᱭᱩᱵ ᱪᱮᱱᱮᱞ ᱨᱮ, ᱚᱱᱟ ᱠᱷᱟᱹᱛᱤᱨ ᱛᱮ ᱚᱠᱛᱚ ᱨᱮ ᱛᱟᱺᱜᱤ ᱦᱩᱭᱩᱜ ᱛᱟᱯᱮᱭᱟ ᱠᱟᱹᱴᱤᱡ᱾ ᱡᱚᱦᱟᱨ ᱜᱮ, ᱡᱟᱦᱟᱸᱭ ᱚᱞᱪᱤᱠᱤ ᱛᱮᱵᱤᱱ ᱚᱞᱮᱜᱼᱟ ᱵᱤᱱ, ᱦᱚᱯᱚᱱ ᱵᱟᱹᱵᱩ᱾ ᱪᱮᱫᱟᱜ ᱵᱟᱹᱪᱩᱜ ᱢᱮᱭᱟ? ᱱᱟᱯᱟᱭ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱢ ᱪᱮᱫᱟᱜ ᱱᱟᱯᱟᱭ ᱵᱟᱹᱪᱩᱜ ᱢᱮᱭᱟ? ᱥᱳᱱᱟᱢᱚᱱᱤ ᱢᱩᱨᱢᱩ, ᱪᱮᱫ ᱦᱚᱸ ᱜᱮ ᱵᱟᱹᱧ ᱪᱤᱠᱟᱹᱭᱮᱫᱼᱟ ᱟᱯᱟᱛᱚᱛᱚ ᱱᱤᱛᱚᱜ ᱫᱚ ᱟᱯᱮ ᱠᱚ ᱥᱟᱞᱟᱜ ᱞᱟᱭᱤᱵᱷ ᱨᱮ ᱢᱤᱱᱟᱹᱧᱟ᱾ ᱟᱨ ᱪᱮᱫ ᱤᱧ ᱞᱟᱹᱭᱟ, ᱯᱟᱲᱦᱟᱣ ᱠᱚᱫᱚ ᱵᱟᱹᱜᱤ ᱟᱠᱟᱫ ᱟᱹᱧ ᱟᱫᱚ᱾ ᱡᱷᱟᱲᱠᱷᱚᱸᱰ ᱠᱷᱚᱱ᱾ ᱪᱮᱫ ᱮᱢ ᱪᱤᱠᱟᱹᱭ ᱜᱮᱭᱟ ᱜᱟᱛᱮ ᱢᱟᱭᱟ? ᱢᱚᱱᱮ ᱦᱩᱭᱩᱜ ᱠᱟᱱᱟ ᱢᱟᱲᱟᱝ ᱨᱮᱦᱚᱸᱢ ᱦᱮᱡ ᱞᱮᱱᱟ ᱤᱧᱟᱹᱜ ᱞᱟᱭᱤᱵᱷ ᱨᱮ᱾ ᱟᱪᱪᱷᱟ, ᱱᱟᱯᱟᱭ ᱨᱮᱜᱮ ᱢᱮᱱᱟᱜ ᱢᱮᱭᱟ ᱦᱚᱯᱚᱱ ᱵᱟᱹᱵᱩ? ᱦᱮᱸ, ᱱᱟᱯᱟᱭ ᱨᱮᱜᱮ ᱛᱟᱦᱮᱱ ᱛᱟᱵᱚ ᱢᱮ᱾ ᱟᱪᱪᱷᱟ ᱦᱚᱯᱚᱱ ᱵᱟᱹᱵᱩ, ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱦᱚᱯᱚᱱ ᱵᱟᱹᱵᱩ ᱢᱩᱨᱢᱩ ᱯᱨᱚᱰᱟᱠᱥᱚᱱ, ᱡᱚᱦᱟᱨ ᱜᱮ᱾ ᱦᱚᱯᱚᱱ ᱵᱟᱹᱵᱩ, ᱱᱚᱜᱼᱚᱭ ᱛᱚ ᱞᱟᱭᱤᱵᱷ ᱨᱤᱧ ᱦᱤᱡᱩᱜ ᱠᱟᱱ ᱜᱮᱭᱟ ᱛᱚ, ᱯᱨᱟᱭ ᱜᱮᱛᱤᱧ ᱦᱤᱡᱩᱜ ᱠᱟᱱ ᱜᱮᱭᱟ, ᱟᱢ ᱜᱮ ᱵᱟᱢ ᱦᱤᱡᱩᱜ ᱠᱟᱱᱟ ᱱᱟᱜ᱾ ᱟᱪᱪᱷᱟ, ᱵᱤ ᱦᱟᱸᱥᱫᱟ, ᱛᱮᱦᱮᱧ ᱫᱚ ᱢᱟᱱᱮ, ᱥᱚᱨᱤ, ᱚᱲᱟᱜ ᱨᱮᱫᱚ ᱡᱷᱚᱛᱚ ᱦᱚᱲ ᱜᱮ ᱢᱮᱱᱟᱜ ᱞᱮᱭᱟ, ᱢᱟᱱᱮ, ᱟᱹᱰᱤ ᱥᱮᱬᱟ ᱯᱷᱮᱢᱮᱞᱤ ᱠᱟᱱᱟᱞᱮ, 10 ᱡᱚᱱ ᱪᱮᱛᱟᱱ ᱨᱮ ᱢᱮᱢᱵᱟᱨ, ᱦᱮᱸ ᱥᱮ᱾ ᱚᱡᱤᱛ ᱠᱩᱢᱟᱨ ᱢᱩᱱᱰᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ, ᱚᱡᱤᱛ ᱠᱩᱢᱟᱨ ᱢᱩᱱᱰᱟ? ᱟᱪᱪᱷᱟ, ᱚᱱᱟᱜᱤᱧ ᱞᱟᱹᱭᱮᱜᱼᱟ ᱦᱚᱯᱚᱱ ᱵᱟᱹᱵᱩ, ᱡᱮ ᱢᱚᱱᱮ ᱦᱩᱭᱩᱜ ᱠᱟᱱᱟ ᱧᱩᱛᱩᱢ ᱴᱟᱜ ᱪᱮᱱᱟ ᱪᱮᱱᱟ ᱯᱚᱨᱤᱪᱚᱭ ᱟᱸᱡᱚᱢᱮᱜ ᱟᱹᱧ, ᱛᱚ ᱚᱱᱟ ᱠᱷᱟᱹᱛᱤᱨ ᱜᱤᱧ ᱞᱟᱹᱭᱮᱜᱼᱟ ᱱᱟᱜ᱾ ᱟᱨ ᱪᱮᱫ ᱞᱮᱠᱟ ᱢᱮᱱᱟᱜ ᱢᱮᱭᱟ? ᱱᱟᱯᱟᱭ ᱨᱮᱜᱮ ᱛᱟᱦᱮᱱ ᱛᱟᱵᱚ ᱢᱮ᱾ ᱟᱨ ᱱᱤᱛᱚᱜ ᱫᱚ ᱪᱮᱫ ᱠᱚᱢ ᱪᱤᱠᱟᱹ ᱵᱟᱲᱟᱭᱮᱜᱼᱟ? ᱮᱢᱴᱤ ᱵᱟᱹᱵᱩ, ᱛᱮᱦᱮᱧ ᱫᱚ ᱟᱹᱰᱤ, ᱢᱟᱱᱮ, ᱞᱟᱭᱤᱵᱷ ᱱᱤᱛᱚᱜ ᱫᱚ ᱠᱟᱹᱴᱤᱡ ᱯᱷᱮᱢᱮᱞᱤ ᱨᱮ ᱠᱟᱹᱴᱤᱡ, ᱪᱮᱫ ᱤᱧ ᱞᱟᱹᱭᱟ, ᱚᱱᱴᱚᱱ ᱪᱟᱹᱞᱩᱜ ᱠᱟᱱ ᱛᱟᱞᱮᱭᱟ ᱠᱟᱹᱴᱤᱡ, ᱡᱮᱦᱮᱛᱩ ᱠᱟᱹᱴᱤᱡ ᱚᱲᱟᱜ ᱨᱮᱱᱟᱜ ᱠᱟᱹᱢᱤ ᱠᱚ ᱦᱩᱭᱩᱜ ᱠᱟᱱᱟ ᱥᱮ, ᱚᱱᱟ ᱠᱷᱟᱹᱛᱤᱨ᱾ ᱟᱫᱚ ᱡᱚᱢ ᱠᱚᱦᱚᱸ ᱠᱟᱹᱴᱤᱡ ᱠᱷᱩᱵ ᱮᱠᱴᱟ ᱵᱷᱟᱹᱜᱤ ᱢᱚᱱᱫᱚ ᱦᱚᱸ ᱵᱟᱝ ᱦᱩᱭᱩᱜ ᱠᱟᱱᱟ ᱱᱟᱜ᱾ ᱥᱚᱵᱽᱡᱤ ᱩᱛᱩ ᱜᱮ ᱡᱟᱥᱴ᱾ ᱚᱵᱚᱥᱥᱳᱭ, ᱡᱟᱦᱟᱸᱭ ᱚᱞᱪᱤᱠᱤ ᱛᱮᱵᱤᱱ ᱞᱟᱹᱭᱮᱫᱼᱟ ᱵᱤᱱ, ᱴᱚᱯᱤᱠ ᱫᱚ ᱚᱵᱚᱥᱥᱳᱭ ᱜᱮ᱾ ᱚᱱᱟ ᱫᱚ ᱢᱟᱲᱟᱝᱟᱜ ᱜᱮ, ᱢᱟᱱᱮ, ᱢᱟᱲᱟᱝᱟᱜ ᱡᱟᱦᱟᱸ ᱠᱤᱪᱷᱩ ᱠᱷᱚᱱ ᱞᱟᱦᱟ ᱨᱮᱜᱮ ᱢᱤᱫᱴᱟᱝ ᱞᱟᱭᱤᱵᱷ ᱨᱮᱜᱮ ᱞᱤᱧ ᱦᱤᱡᱩᱜ ᱠᱟᱱ ᱛᱟᱦᱮᱸᱫ᱾ ᱟᱫᱚ ᱱᱤᱭᱟᱹ ᱫᱚ ᱞᱚᱜᱚᱱ ᱞᱚᱜᱚᱱ ᱠᱷᱟᱹᱛᱤᱨ ᱵᱟᱹᱞᱤᱧ ᱚᱞ ᱫᱟᱲᱮᱭᱟᱫᱟ᱾ ᱚᱵᱚᱥᱥᱳᱭ᱾ ᱵᱟᱝᱜᱮ, ᱥᱳᱱᱟᱢᱚᱱᱤ, ᱟᱹᱵᱤᱱ ᱵᱤᱱ ᱡᱚᱢ ᱠᱮᱜᱼᱟ ᱥᱮ ᱪᱮᱫ? ᱟᱨᱴᱤ ᱠᱨᱤᱭᱮᱥ, ᱟᱨᱴᱤ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ? ᱦᱚᱯᱚᱱ ᱵᱟᱹᱵᱩ ᱢᱩᱨᱢᱩ ᱯᱨᱚᱰᱟᱠᱥᱚᱱ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱦᱮᱸ, ᱦᱮᱱᱟ ᱭᱳᱜᱤ, ᱤᱧ ᱫᱚ ᱥᱟᱱᱛᱟᱞᱤ ᱵᱷᱟᱥᱟ ᱛᱤᱧ ᱨᱚᱲᱮᱜᱼᱟ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱝ ᱠᱟᱱᱟ᱾ ᱜᱟᱢᱟ ᱢᱩᱨᱢᱩ, ᱡᱚᱦᱟᱨ ᱜᱮ᱾ ᱟᱨ ᱥᱩᱨᱚᱡᱽ ᱦᱮᱢᱵᱨᱚᱢ, ᱡᱚᱦᱟᱨ ᱜᱮ᱾ ᱟᱥᱤᱥ ᱠᱩᱢᱟᱨ ᱱᱟᱭᱚᱠ, ᱡᱚᱦᱟᱨ ᱜᱮ᱾ ᱟᱪᱪᱷᱟ᱾ ᱢᱟᱱᱮ ᱞᱟᱭᱤᱯᱷ ᱨᱮ ᱱᱤᱛᱚᱜ ᱪᱮᱫ ᱠᱚᱢ ᱪᱤᱠᱟᱹ ᱵᱟᱲᱟᱭᱮᱫᱼᱟ, ᱠᱟᱹᱢᱤ ᱠᱚᱫᱚ? ᱟᱪᱪᱷᱟ, ᱥᱴᱟᱰᱤ ᱫᱚ ᱪᱮᱫ ᱠᱷᱟᱹᱛᱤᱨ ᱵᱚᱱᱫ? ᱟᱪᱪᱷᱟ, ᱮᱢ ᱟᱨ ᱫᱟᱯᱷᱟᱨ, ᱥᱴᱟᱰᱤ ᱫᱚ ᱵᱚᱱᱫᱚ ᱦᱩᱭᱱᱟ ᱮ ᱠᱟᱨᱚᱱ ᱛᱮ ᱡᱮ ᱤᱧ ᱢᱚᱱᱮ ᱠᱮᱜᱼᱟ ᱡᱟᱦᱟᱸ ᱤᱧᱟᱹᱜ ᱢᱤᱫᱴᱟᱝ PhD ᱠᱚᱨᱟᱣ ᱨᱮᱱᱟᱜ ᱤᱪᱪᱷᱟᱹ ᱛᱟᱦᱮᱸ ᱞᱮᱱ ᱛᱤᱧᱟᱹ, ᱛᱚ PhD ᱴᱟᱜ ᱡᱟᱦᱟᱸ ᱤᱧᱟᱹᱜ ᱞᱳᱠᱟᱞ ᱮᱨᱤᱭᱟ ᱨᱮ, ᱛᱚ ᱞᱳᱠᱟᱞ ᱮᱨᱤᱭᱟ ᱨᱮ ᱤᱧ ᱪᱟᱱᱥ ᱵᱟᱹᱧ ᱧᱟᱢ ᱞᱮᱜᱼᱟ, ᱛᱚ ᱚᱱᱟ ᱠᱷᱟᱹᱛᱤᱨ PhD ᱫᱚ ᱵᱟᱹᱧ ᱠᱚᱢᱯᱞᱤᱴ ᱞᱮᱜᱼᱟ᱾ ᱢᱟᱱᱮ ᱠᱚᱢᱯᱞᱤᱴ ᱫᱚ ᱪᱮᱫ, ᱠᱚᱨᱟᱣ ᱜᱮ ᱵᱟᱹᱧ ᱠᱚᱨᱟᱣ ᱞᱮᱜᱼᱟ, ᱦᱮᱸᱥᱮ᱾ ᱟᱨ ᱛᱟᱨᱯᱚᱨᱮ ᱫᱚ ᱜᱮᱯ ᱪᱟᱞᱟᱣᱮᱱᱟ, ᱛᱚ ᱜᱮᱯ ᱢᱚᱫᱽᱫᱷᱮ ᱨᱮ ᱠᱤᱪᱷᱩ ᱠᱤᱪᱷᱩ ᱪᱷᱳᱴᱳ ᱠᱷᱟᱴᱳ ᱡᱤᱱᱤᱥ, ᱢᱟᱱᱮ ᱠᱤᱪᱷᱩ ᱠᱤᱪᱷᱩ ᱴᱤᱭᱩᱴᱚᱨ ᱥᱟᱞᱟᱜ ᱡᱩᱠᱛᱚ ᱛᱟᱦᱮᱸ ᱞᱮᱱᱟᱹᱧ, ᱤᱱᱟᱹ ᱠᱚᱜᱮ ᱠᱟᱹᱢᱤ ᱵᱟᱲᱟ ᱦᱩᱭᱩᱜ ᱠᱟᱱ ᱛᱟᱦᱮᱸᱫ, ᱟᱨ ᱪᱮᱫ ᱦᱚᱸ ᱵᱟᱝᱜᱮ᱾ ᱵᱟᱹᱧ ᱵᱩᱡᱷᱟᱹᱣ ᱞᱮᱜᱼᱟ ᱦᱚᱯᱚᱱ ᱵᱟᱹᱵᱩ, ᱪᱮᱫ ᱮᱢ ᱞᱟᱹᱭ ᱠᱮᱜᱼᱟ? ᱵᱟᱝᱜᱮ, ᱫᱟᱠᱟ ᱠᱚᱫᱚ ᱵᱟᱝ ᱡᱚᱢ ᱦᱩᱭ ᱠᱟᱱᱟ ᱜᱟᱛᱮ ᱢᱟᱭᱟ᱾ ᱦᱚᱯᱚᱱ ᱵᱟᱹᱵᱩ ᱢᱩᱨᱢᱩ ᱯᱨᱚᱰᱟᱠᱥᱚᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱟᱪᱪᱷᱟ, ᱵᱟᱹᱵᱤᱱ ᱵᱩᱡᱷᱟᱹᱣ ᱫᱟᱲᱮᱭᱟᱜ ᱠᱟᱱᱟ, ᱥᱟᱱᱛᱟᱞᱤ ᱞᱮᱝᱜᱩᱭᱮᱡᱽ, ᱡᱟᱦᱟᱸ ᱢᱟᱛᱨᱤ ᱵᱷᱟᱥᱟ ᱥᱟᱱᱛᱟᱞᱤ ᱠᱟᱱ ᱛᱤᱧᱟᱹ, ᱚᱱᱟ ᱛᱮᱜᱮ ᱨᱚᱲ ᱦᱩᱭᱩᱜ ᱠᱟᱱᱟ᱾ ᱥᱳᱱᱟᱢᱩᱱᱤ ᱢᱩᱨᱢᱩ, ᱡᱚᱦᱟᱨ ᱜᱮ᱾ ᱜᱚᱱᱮᱥ, ᱡᱚᱦᱟᱨ ᱜᱮ᱾ ᱟᱥᱟ ᱥᱚᱨᱮᱱ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ, ᱟᱥᱟ ᱥᱚᱨᱮᱱ? ᱵᱟᱝᱜᱮ, ᱚᱱᱟ ᱫᱚ ᱵᱟᱝᱟ, SHL ᱨᱮᱱᱟᱜ ᱤᱧ ᱯᱷᱤᱞᱟᱯ ᱞᱮᱜᱼᱟ᱾ ᱛᱚ ᱚᱱᱟ ᱢᱟ ᱱᱚᱜᱼᱚᱭ ᱛᱟᱨᱟ ᱱᱟᱜ 1 ᱛᱟᱹᱨᱤᱠᱷ ᱠᱷᱚᱱ ᱮᱠᱡᱟᱢ ᱢᱮᱱᱟᱜᱼᱟ ᱟᱹᱱᱤᱡ, 1 ᱛᱟᱹᱨᱤᱠᱷ ᱠᱷᱚᱱ 12 ᱛᱟᱹᱨᱤᱠᱷ ᱢᱚᱫᱽᱫᱷᱮ ᱨᱮ ᱮᱠᱡᱟᱢ ᱢᱮᱱᱟᱜᱼᱟ ᱟᱹᱱᱤᱡ᱾ ᱟᱫᱚ ᱚᱱᱟ ᱰᱮᱴ ᱢᱚᱫᱽᱫᱷᱮ ᱨᱮ ᱚᱠᱟᱨᱮ ᱛᱤᱥᱚᱜ ᱦᱩᱭᱩᱜ ᱠᱟᱱᱟ ᱱᱟᱜ, ᱚᱱᱟ ᱫᱚ ᱵᱟᱰᱟᱭ ᱦᱚᱪᱚᱧᱟ ᱠᱚ᱾ ᱟᱪᱪᱷᱟ ᱫᱟᱫᱟ, ᱛᱮᱦᱮᱧ ᱫᱚ ᱛᱟᱦᱚᱞᱮ ᱚᱲᱟᱜ ᱨᱮᱜᱮ ᱢᱮᱱᱟᱜ ᱢᱮᱭᱟ? ᱴᱷᱤᱠ ᱜᱮᱭᱟ ᱵᱷᱤᱢᱟ ᱫᱟ, ᱠᱳᱱᱳ ᱚᱥᱩᱵᱤᱫᱷᱟ ᱵᱟᱹᱪᱩᱜ ᱟᱹᱱᱤᱡ, ᱵᱟᱴ ᱠᱟᱹᱢᱤ ᱫᱚ ᱛᱮᱦᱮᱧ ᱫᱚ ᱯᱷᱨᱤ ᱴᱟᱭᱤᱢ ᱧᱟᱢ ᱟᱠᱟᱫ ᱟᱢ ᱠᱟᱹᱴᱤᱡ ᱚᱲᱟᱜ ᱨᱮᱦᱚᱸ ᱛᱟᱦᱮᱸ ᱨᱮᱱᱟᱜ᱾ ᱥᱤᱝᱜᱩ ᱦᱟᱸᱥᱫᱟ, ᱡᱚᱦᱟᱨ ᱜᱮ᱾ ᱡᱚᱦᱟᱨ ᱜᱮ᱾ ᱟᱪᱪᱷᱟ, ᱥᱩᱨᱟᱹᱭ, ᱡᱚᱦᱟᱨ ᱜᱮ᱾ ᱟᱹᱰᱤ ᱫᱤᱱ ᱯᱚᱨ ᱟᱹᱞᱤᱧᱟᱜ ᱞᱟᱭᱤᱵᱷ ᱨᱮᱵᱤᱱ ᱦᱮᱡ ᱮᱱᱟ᱾ ᱩᱱᱟᱹᱜ ᱫᱤᱱ ᱚᱠᱟ ᱨᱮᱵᱤᱱ ᱛᱟᱦᱮᱸ ᱞᱮᱱᱟ? ᱵᱟᱹᱵᱤᱱ ᱦᱤᱡᱩᱜ ᱠᱟᱱ ᱛᱟᱦᱮᱸᱫ ᱪᱮᱫᱟᱜ? ᱴᱷᱤᱠ ᱜᱮᱭᱟ ᱥᱟᱹᱜᱩᱱ ᱢᱩᱨᱢᱩ, ᱠᱳᱱᱳ ᱚᱥᱩᱵᱤᱫᱷᱟ ᱵᱟᱹᱪᱩᱜ ᱠᱟᱱᱟ᱾ ᱟᱨ ᱦᱤᱱᱫᱤ ᱫᱚ ᱵᱟᱝ ᱜᱮ, ᱦᱮᱱᱟ ᱭᱳᱜᱤ, ᱦᱤᱱᱫᱤ ᱫᱚ ᱤᱧᱟᱹᱜ ᱯᱨᱚᱵᱞᱮᱢ ᱦᱩᱭᱩᱜ ᱜᱮ ᱛᱤᱧᱟᱹ᱾ ᱦᱮᱸ ᱥᱮ, ᱯᱨᱤᱯᱟᱨᱮᱥᱚᱱ ᱵᱟᱝ ᱜᱮ, ᱯᱨᱤᱯᱟᱨᱮᱥᱚᱱ ᱢᱟ ᱪᱟᱹᱞᱩᱜ ᱠᱟᱱ ᱜᱮᱭᱟ, ᱡᱮᱦᱮᱛᱩ ᱯᱨᱤᱯᱟᱨᱮᱥᱚᱱ ᱪᱟᱹᱞᱩᱜ ᱠᱟᱱ ᱜᱮᱭᱟ᱾ ᱥᱤᱢᱚᱱ ᱢᱩᱨᱢᱩ, ᱡᱚᱦᱟᱨ ᱜᱮ᱾ CHSL ᱨᱮᱱᱟᱜ, ᱦᱮᱸ ᱥᱮ? ᱟᱪᱪᱷᱟ᱾ ᱦᱤᱱᱫᱤ ᱠᱚᱫᱚ ᱵᱟᱝ ᱜᱮ, ᱦᱤᱱᱫᱤ ᱫᱚ ᱯᱨᱚᱵᱞᱮᱢ ᱦᱩᱭᱩᱜ ᱜᱮᱛᱤᱧᱟ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱡᱩᱲᱟᱹᱣ ᱠᱟᱱᱟ, ᱟᱹᱰᱤ ᱟᱹᱰᱤ ᱥᱟᱨᱦᱟᱣ᱾ ᱟᱨ ᱥᱩᱨᱟᱹᱭ, ᱟᱹᱰᱤ ᱫᱤᱱ ᱯᱚᱨ ᱟᱹᱵᱤᱱ ᱦᱚᱸᱵᱤᱱ ᱦᱮᱡ ᱮᱱᱟ ᱵᱤᱱ, ᱟᱨ ᱞᱟᱭᱤᱵᱷ ᱨᱮ ᱛᱟᱦᱮᱸ ᱦᱟᱛᱟᱲᱚᱜ ᱵᱤᱱ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮ ᱢᱮᱱᱟᱜ ᱯᱮᱭᱟ, ᱛᱚ ᱡᱟᱦᱟᱸ ᱛᱮᱦᱮᱧ ᱢᱤᱫᱴᱟᱝ, ᱢᱟᱱᱮ ᱠᱟᱛᱷᱟᱧ ᱞᱟᱹᱭᱮᱜᱼᱟ, ᱡᱮᱴᱟ ᱦᱩᱭᱩᱜ ᱠᱟᱱᱟ, ᱡᱚᱦᱟᱨ ᱜᱮ ᱥᱚᱢᱟᱭ ᱢᱟᱹᱡᱷᱤ᱾ ᱟᱹᱰᱤ ᱜᱟᱱ ᱦᱚᱲ ᱜᱮ ᱱᱚᱰᱮ ᱢᱮᱱᱟᱜ ᱠᱚᱣᱟ ᱡᱮ ᱵᱟᱭᱨᱮ ᱫᱤᱥᱚᱢ ᱠᱟᱹᱢᱤ ᱠᱚᱠᱚ ᱪᱟᱞᱟᱜ ᱜᱮᱭᱟ ᱠᱚ᱾ ᱛᱤᱱᱟᱹᱜ ᱜᱟᱱ ᱦᱚᱲ, ᱢᱟᱱᱮ ᱵᱮᱥᱤᱨ ᱵᱷᱟᱜᱽ ᱤᱧ ᱟᱸᱡᱚᱢ ᱟᱠᱟᱫᱼᱟ, ᱡᱮᱴᱟ ᱦᱩᱭᱩᱜ ᱠᱟᱱᱟ ᱩᱲᱤᱥᱥᱟ, ᱛᱟᱨᱯᱚᱨ ᱦᱩᱭᱩᱜ ᱠᱟᱱᱟ ᱡᱷᱟᱲᱠᱷᱚᱸᱰ, ᱡᱟᱢᱥᱮᱫᱽᱯᱩᱨ, ᱛᱟᱨᱯᱚᱨ ᱦᱩᱭᱩᱜ ᱠᱟᱱᱟ ᱠᱤᱪᱷᱩ ᱠᱤᱪᱷᱩ ᱡᱟᱭᱜᱟ ᱢᱮᱱᱟᱜᱼᱟ ᱟᱹᱱᱤᱡ ᱵᱤᱦᱟᱨ᱾ ᱛᱚ ᱱᱚᱣᱟ ᱠᱚ ᱡᱟᱭᱜᱟ ᱨᱮᱱ ᱡᱟᱹᱥᱛᱤ ᱵᱟᱭᱨᱮ ᱫᱤᱥᱚᱢ ᱠᱟᱹᱢᱤ ᱠᱚᱠᱚ ᱪᱟᱞᱟᱜ ᱜᱮᱭᱟ᱾ ᱪᱮᱫ ᱠᱷᱟᱹᱛᱤᱨ ᱠᱚ ᱪᱟᱞᱟᱜ ᱜᱮᱭᱟ ᱠᱟᱹᱢᱤ? ᱵᱟᱭᱨᱮ ᱫᱤᱥᱚᱢ ᱜᱮ ᱪᱮᱫᱟᱜ? ᱟᱨ ᱡᱟᱦᱟᱸ ᱠᱟᱛᱷᱟᱧ ᱞᱟᱹᱭᱮᱜᱼᱟ, ᱚᱵᱚᱥᱥᱳᱭᱤᱧ ᱠᱷᱚᱡᱟ ᱡᱮ ᱤᱧᱟᱹᱜ ᱮᱱᱥᱟᱨ ᱯᱮ ᱮᱢ ᱛᱟᱵᱚᱣᱟ, ᱦᱮᱸ ᱥᱮ? ᱴᱷᱤᱠ ᱜᱮᱭᱟ, ᱵᱤᱴᱤ ᱵᱟᱹᱵᱩ, MT ᱵᱟᱹᱵᱩ᱾ ᱟᱪᱪᱷᱟ, ᱜᱟᱣᱚᱱ ᱨᱟᱭᱰᱟᱨ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱫᱼᱟ ᱱᱟᱜ᱾ ᱟᱥᱤᱥ ᱥᱚᱨᱮᱱ, ᱱᱤᱛ ᱦᱚᱸ ᱧᱩᱛᱩᱢ ᱫᱚ ᱵᱟᱹᱧ ᱞᱟᱹᱭ ᱟᱠᱟᱫ ᱛᱤᱧᱟᱹ᱾ ᱚᱱᱟ ᱫᱚ ᱪᱮᱫ ᱱᱟ? ᱯᱷᱤᱥᱤᱝ ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ, ᱚᱱᱟ ᱢᱟ ᱟᱹᱵᱤᱱ ᱴᱷᱮᱱ ᱜᱮ ᱠᱚᱥᱪᱮᱱ, ᱡᱮ ᱡᱮᱴᱟ ᱤᱧ, ᱥᱚᱨᱤ, ᱤᱧ ᱴᱷᱮᱱ, ᱢᱟᱱᱮ ᱤᱧ ᱡᱮᱴᱟ ᱠᱚᱥᱪᱮᱱ ᱤᱧ ᱞᱟᱹᱭ ᱠᱮᱜᱼᱟ ᱱᱟ, ᱚᱱᱟ ᱠᱷᱟᱹᱛᱤᱨ ᱜᱮ ᱡᱮᱴᱟ ᱤᱧ ᱵᱟᱹᱧ ᱵᱟᱰᱟᱭᱟ, ᱛᱚ ᱟᱯᱮ ᱠᱚ ᱴᱷᱮᱱ ᱚᱱᱟ ᱵᱟᱰᱟᱭ ᱨᱮᱱᱟᱜ ᱟᱸᱥ ᱛᱟᱦᱮᱱ ᱛᱤᱧᱟ᱾ ᱢᱚᱱᱟ ᱥᱚᱨᱮᱱ, ᱤᱧ ᱫᱚ ᱳᱭᱮᱥᱴ ᱵᱮᱝᱜᱚᱞ ᱠᱷᱚᱱ᱾ ᱯᱮᱥᱟᱨ ᱞᱟᱹᱜᱤᱫ ᱞᱟᱜᱟᱣ᱾ ᱵᱟᱝᱟ, ᱴᱷᱤᱠ ᱜᱮᱭᱟ᱾ ᱡᱟᱦᱟᱸᱭ ᱚᱞᱪᱤᱠᱤ ᱛᱮᱵᱤᱱ ᱚᱞᱮᱜᱼᱟ, ᱡᱮ ᱯᱮᱥᱟ ᱞᱟᱹᱜᱤᱫ ᱠᱟᱹᱢᱤ ᱫᱚ ᱫᱚᱨᱠᱟᱨ ᱠᱟᱱ ᱜᱮᱭᱟ, ᱠᱤᱱᱛᱩ ᱵᱟᱭᱨᱮ ᱫᱤᱥᱚᱢ, ᱢᱟᱱᱮ ᱵᱟᱭᱨᱮ ᱱᱤᱡᱮᱨᱟᱜ ᱫᱤᱥᱚᱢ ᱵᱟᱹᱜᱤ ᱠᱟᱛᱮ ᱟᱢ ᱵᱟᱭᱨᱮ ᱥᱴᱮᱴ ᱨᱮᱢ ᱪᱟᱞᱟᱜᱼᱟ ᱪᱮᱫᱟᱜ? ᱟᱢ ᱱᱤᱡᱮᱨᱟᱜ ᱥᱴᱮᱴ ᱨᱮᱦᱚᱸ ᱛᱚᱢ ᱠᱟᱹᱢᱤ ᱫᱟᱲᱮᱭᱟᱜ ᱜᱮᱭᱟ᱾ ᱟᱪᱪᱷᱟ, ᱢᱤᱰᱤᱭᱟ, ᱟᱪᱪᱷᱟ, ᱡᱚᱦᱟᱨ ᱜᱮ᱾ ᱵᱤᱦᱟᱨ ᱠᱷᱚᱱ ᱵᱤᱱ ᱞᱟᱹᱭᱮᱜᱼᱟ, ᱟᱨ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱥᱩᱥᱮᱱ ᱵᱮᱥᱨᱟ, ᱡᱚᱦᱟᱨ ᱜᱮ᱾ ᱟᱥᱤᱥ ᱥᱚᱨᱮᱱ, ᱧᱩᱛᱩᱢ ᱫᱚ ᱱᱤᱛ ᱦᱚᱸ ᱡᱷᱚᱛᱚ ᱦᱚᱲᱟᱜ ᱜᱮ ᱠᱤᱪᱷᱩ ᱯᱨᱟᱭᱵᱷᱮᱥᱤ ᱛᱟᱦᱮᱱᱟ, ᱛᱚ ᱤᱧᱟᱹᱜ ᱦᱚᱸ ᱠᱤᱪᱷᱩ ᱯᱨᱟᱭᱵᱷᱮᱥᱤ ᱢᱮᱱᱟᱜᱼᱟ, ᱡᱮᱴᱟ ᱟᱯᱮ ᱠᱚᱴᱷᱮᱱ ᱱᱤᱛᱚᱜ ᱵᱟᱹᱧ ᱞᱟᱹᱭᱮᱜᱼᱟ᱾ ᱧᱩᱛᱩᱢ ᱫᱚᱧ ᱞᱟᱹᱭ ᱜᱮᱭᱟ ᱱᱟᱜ, ᱟᱨ ᱠᱟᱛᱷᱟ ᱡᱚᱠᱷᱚᱱᱤᱧ ᱮᱢ ᱟᱠᱟᱜᱼᱟ, ᱚᱵᱚᱥᱥᱳᱭᱤᱧ ᱞᱟᱹᱭᱟ ᱱᱟᱜ᱾ ᱟᱪᱪᱷᱟ, ᱥᱩᱥᱮᱱ ᱵᱮᱥᱨᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱯᱱᱟᱨ ᱫᱤᱥᱚᱢ ᱨᱮ ᱠᱟᱹᱢᱤ᱾ ᱟᱯᱱᱟᱨᱟᱜ ᱫᱤᱥᱚᱢ ᱨᱮ ᱠᱟᱹᱢᱤ ᱵᱟᱝ ᱧᱟᱢᱚᱜ ᱠᱟᱱᱟ, ᱚᱱᱟ ᱫᱚ ᱴᱷᱤᱠ ᱜᱮᱭᱟ, ᱵᱟᱴ ᱟᱵᱚ ᱢᱟᱱᱮ ᱪᱟᱥᱵᱟᱥ ᱛᱮᱦᱚᱸ ᱩᱱᱟᱹᱜ ᱴᱟᱠᱟ ᱵᱟᱵᱚ ᱤᱱᱠᱟᱢ ᱫᱟᱲᱮᱭᱟᱜᱼᱟ, ᱡᱟᱦᱟᱸ ᱵᱟᱭᱨᱮ ᱨᱮᱵᱚᱱ ᱤᱱᱠᱟᱢᱮᱜᱼᱟ᱾ ᱵᱟᱭᱨᱮ ᱨᱮ ᱟᱢᱮᱢ ᱛᱟᱦᱮᱱᱟᱢ, ᱡᱚᱢᱟᱢ, ᱚᱱᱟ ᱢᱤᱫᱴᱟᱝ ᱠᱷᱚᱨᱚᱪ ᱠᱚ ᱮᱢ ᱦᱩᱭᱩᱜ ᱛᱟᱢᱟ᱾ ᱟᱨ ᱡᱟᱦᱟᱸ ᱡᱟᱭᱜᱟ ᱨᱮ ᱟᱢ ᱟᱢᱟᱜ ᱥᱴᱮᱴ ᱨᱮ ᱠᱷᱟᱱ ᱫᱚ, ᱛᱟᱦᱚᱞᱮ ᱠᱷᱟᱱ ᱫᱚ ᱟᱢ ᱚᱸᱰᱮᱢ ᱛᱟᱦᱮᱱᱟ, ᱟᱢᱟᱜ ᱱᱤᱡᱮᱨᱟᱜ ᱠᱷᱚᱨᱚᱪ ᱦᱚᱸ ᱠᱟᱹᱴᱤᱡ ᱵᱟᱧᱪᱟᱜ ᱛᱟᱢᱟ, ᱯᱞᱟᱥ ᱦᱩᱭᱩᱜ ᱠᱟᱱ ᱛᱟᱢᱟ ᱟᱢᱟᱜ ᱡᱟᱦᱟᱸ ᱡᱚᱢ ᱠᱷᱚᱨᱚᱪ, ᱱᱤᱭᱟᱹ ᱠᱚ ᱟᱹᱰᱤ ᱜᱟᱱ ᱜᱮ ᱥᱮᱯᱴᱚᱜ ᱛᱟᱢᱟ᱾ ᱟᱨ ᱚᱸᱰᱮ ᱪᱟᱞᱟᱣ ᱠᱟᱛᱮ ᱢᱟ ᱥᱮᱭ ᱟᱢ ᱵᱟᱭᱨᱮ ᱫᱤᱥᱚᱢ ᱨᱮ ᱚᱸᱰᱮ ᱪᱟᱞᱟᱣ ᱠᱟᱛᱮ ᱢᱟ ᱠᱷᱚᱨᱚᱪ ᱢᱟ ᱵᱟᱹᱲᱛᱤᱜ ᱠᱟᱱ ᱜᱮ ᱛᱟᱢᱟ᱾ ᱟᱨ ᱡᱟᱦᱟᱸ ᱛᱤᱱᱟᱹᱜ ᱴᱟᱠᱟ ᱜᱮ ᱵᱟ ᱚᱲᱟᱜ ᱦᱚᱲᱮᱢ ᱵᱷᱮᱡᱟ ᱟᱠᱚ ᱠᱟᱱᱟ, ᱟᱵᱚ ᱱᱚᱣᱟ ᱥᱴᱮᱴ ᱨᱮᱫᱚ ᱵᱟᱝ ᱜᱟᱱᱚᱜ ᱜᱮᱛᱮ ᱱᱚᱣᱟ ᱠᱚ ᱡᱤᱱᱤᱥ᱾ ᱨᱚᱧᱡᱤᱛ ᱥᱤᱝ, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱥᱩᱥᱮᱱ ᱵᱮᱥᱨᱟ, ᱤᱧ ᱫᱚ ᱪᱮᱫ ᱦᱚᱸ ᱜᱮ ᱵᱟᱹᱧ ᱠᱟᱹᱢᱤ ᱜᱮᱭᱟ, ᱤᱧ ᱫᱚ ᱵᱮᱠᱟᱨ ᱜᱤᱭᱟᱹᱧ᱾ ᱦᱳᱭ, ᱦᱳᱭ, ᱨᱟᱭᱰᱟᱨ, ᱨᱤᱰᱟᱨ, ᱥᱚᱨᱤ, ᱨᱤᱰᱟᱨ ᱵᱞᱚᱜᱥ, ᱚᱵᱚᱥᱥᱳᱭ ᱱᱚᱣᱟ ᱫᱚ ᱥᱟᱹᱨᱤ ᱠᱟᱛᱷᱟ ᱜᱮ ᱠᱟᱱᱟ, ᱡᱮᱦᱮᱛᱩ ᱤᱧ ᱫᱚ ᱳᱭᱮᱥᱴ ᱵᱮᱝᱜᱚᱞ ᱨᱤᱧ ᱛᱟᱦᱮᱱᱟ ᱛᱚ, ᱟᱨ ᱱᱚᱛᱮ ᱨᱮᱫᱚ ᱡᱟᱹᱥᱛᱤ ᱵᱮᱝᱜᱚᱞᱤ ᱛᱮᱜᱮ ᱨᱚᱯᱚᱲ ᱦᱩᱭᱩᱜᱼᱟ, ᱛᱚ ᱚᱱᱟ ᱠᱷᱟᱹᱛᱤᱨ ᱦᱚᱭᱛᱳ ᱥᱟᱱᱛᱟᱲ ᱨᱚᱲ ᱨᱮ ᱠᱟᱹᱴᱤᱡ ᱢᱟᱱᱮ ᱢᱤᱥᱴᱮᱠ ᱵᱟ ᱠᱟᱹᱴᱤᱡ ᱮᱴᱠᱮᱴᱚᱬᱮ ᱦᱩᱭ ᱫᱟᱲᱮᱭᱟᱜᱼᱟ, ᱚᱱᱟ ᱫᱚ ᱤᱧ ᱦᱚᱧ ᱢᱟᱱᱟᱜ ᱠᱟᱱᱟ᱾ ᱵᱟᱴ ᱤᱧ ᱡᱟᱦᱟᱸᱧ ᱨᱚᱲ ᱠᱟᱱᱟ, ᱵᱟᱴ ᱤᱧᱟᱹᱜ ᱢᱟᱛᱨᱤ ᱵᱷᱟᱥᱟ ᱵᱟ ᱤᱧᱟᱹᱜ ᱡᱟᱦᱟᱸ ᱡᱟᱹᱛᱤ ᱨᱮᱱᱟᱜ ᱠᱟᱛᱷᱟ ᱠᱟᱱ ᱛᱤᱧᱟᱹ, ᱚᱱᱟ ᱜᱮᱛᱚᱧ ᱞᱟᱹᱭᱮᱫᱼᱟ ᱱᱟ, ᱚᱱᱟ ᱵᱷᱟᱥᱟ ᱛᱮᱜᱮ ᱛᱚᱧ ᱞᱟᱹᱭᱮᱫᱼᱟ ᱱᱟ᱾ ᱚᱱᱤᱞ ᱦᱮᱢᱵᱨᱚᱢ, ᱦᱳᱭ, ᱥᱴᱟᱰᱤ ᱫᱚ ᱚᱵᱚᱥᱥᱳᱭ ᱜᱮ ᱚᱲᱟᱜ ᱨᱮᱜᱮ, ᱵᱟᱭᱨᱮ ᱠᱚᱨᱮ ᱫᱚ ᱵᱟᱝᱟ᱾ ᱱᱤᱛᱚᱜ ᱩᱱᱟᱹᱜ ᱚᱨᱛᱷᱚ ᱵᱟᱹᱪᱩᱜ ᱛᱤᱧᱟ᱾ ᱥᱴᱟᱰᱤ ᱫᱚ ᱚᱲᱟᱜ ᱨᱮᱜᱮ, ᱡᱚᱵ ᱞᱟᱹᱜᱤᱫ᱾ ᱦᱳᱭ, ᱥᱩᱨᱟᱹᱭ, ᱡᱟᱦᱟᱸ ᱠᱟᱛᱷᱟ ᱵᱤᱱ ᱞᱟᱹᱭᱮᱜᱼᱟ, ᱚᱵᱚᱥᱥᱳᱭ ᱟᱵᱚᱣᱟᱜ ᱫᱤᱥᱚᱢ ᱨᱮᱱᱟᱜ ᱦᱟᱞᱚᱛ ᱫᱚ ᱟᱹᱰᱤ ᱠᱷᱟᱨᱟᱯ ᱜᱮ ᱛᱟᱵᱚᱣᱟ, ᱚᱨᱛᱷᱚᱱᱳᱭᱛᱤᱠ ᱫᱤᱠ ᱛᱷᱮᱠᱮ ᱫᱚ, ᱤᱠᱳᱱᱚᱢᱤᱠ ᱦᱚᱸ, ᱟᱨ ᱡᱟᱦᱟᱸ ᱠᱟᱛᱷᱟ ᱟᱢᱮᱢ ᱞᱟᱹᱭ ᱠᱮᱜᱼᱟ᱾ ᱟᱨ ᱛᱟ ᱵᱚᱞᱮ, ᱢᱟᱱᱮ ᱟᱵᱚ ᱵᱟᱭᱨᱮ ᱨᱮᱜᱮ ᱪᱟᱞᱟᱜ ᱢᱟᱱᱮ ᱞᱟᱹᱠᱛᱤ ᱠᱟᱱ ᱜᱮᱭᱟ? ᱚᱲᱟᱜ, ᱢᱟᱱᱮ ᱱᱚᱣᱟ ᱟᱵᱚᱣᱟᱜ ᱥᱴᱮᱴ ᱨᱮ ᱱᱚᱰᱮ ᱛᱟᱦᱮᱸ ᱠᱟᱛᱮ ᱫᱚ ᱵᱟᱝ ᱜᱟᱱᱚᱜ ᱜᱮᱛᱮ? ᱟᱪᱪᱷᱟ, BTS ᱦᱤᱢᱟᱝᱥᱩ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱦᱳᱭ, MR Soren. ᱦᱮᱸ, ᱞᱳᱠᱟᱞ ᱡᱟᱭᱜᱟ ᱨᱮ ᱪᱤᱠᱟᱹ ᱠᱟᱱᱟ? ᱟᱵᱚ ᱞᱳᱠᱟᱞ ᱡᱟᱭᱜᱟ ᱨᱮᱫᱚ ᱟᱹᱰᱤ ᱜᱟᱱ ᱜᱮ ᱠᱟᱹᱢᱤ, ᱢᱟᱱᱮ, ᱴᱩᱠ ᱴᱟᱠ ᱧᱟᱢᱚᱜ ᱜᱮᱭᱟ, ᱵᱟᱴ ᱟᱹᱰᱤ ᱜᱟᱱ ᱦᱚᱲ ᱟᱹᱰᱤ ᱜᱟᱱ ᱩᱫᱽᱫᱮᱥᱥᱚ ᱱᱤᱭᱮ ᱵᱟᱭᱨᱮ ᱫᱤᱥᱚᱢ ᱠᱟᱹᱢᱤ ᱠᱚ ᱪᱟᱞᱟᱜ ᱜᱮᱭᱟ ᱠᱚ᱾ ᱟᱪᱪᱷᱟ, ᱩᱲᱤᱥᱥᱟ ᱠᱷᱚᱱ ᱵᱤᱱ ᱞᱟᱹᱭᱮᱫᱼᱟ, ᱪᱮᱫ ᱠᱚᱵᱤᱱ ᱪᱤᱠᱟᱹᱭ ᱜᱮᱭᱟ? ᱦᱳᱭ, ᱥᱮᱞᱟᱨᱤ ᱠᱚᱢ ᱧᱟᱢᱚᱜ ᱜᱮᱭᱟ, ᱵᱟᱴ ᱢᱟᱱᱮ, ᱚᱲᱟᱜ ᱦᱚᱲ ᱥᱟᱢᱟᱝ ᱨᱮᱢ ᱛᱟᱦᱮᱱᱟ, ᱦᱤᱡᱩᱜ ᱟᱢ, ᱥᱮᱱᱚᱜ ᱟᱢ, ᱢᱟᱱᱮ, ᱟᱢ ᱦᱚᱸ ᱠᱟᱹᱴᱤᱡ ᱮᱢ ᱨᱟᱹᱥᱠᱟᱹᱢ ᱵᱩᱡᱷᱟᱹᱣᱟ, ᱚᱲᱟᱜ ᱦᱚᱲ ᱦᱚᱸ ᱠᱟᱹᱴᱤᱡ ᱨᱟᱹᱥᱠᱟᱹ ᱠᱚ ᱵᱩᱡᱷᱟᱹᱣᱟ ᱠᱚ᱾ ᱟᱪᱪᱷᱟ, ᱠᱟᱞᱤᱫᱟᱥ ᱦᱮᱢᱵᱨᱚᱢ᱾ ᱚ, ᱟᱪᱪᱷᱟ, ᱟᱹᱰᱤ ᱜᱟᱱ ᱜᱮ᱾ ᱟᱪᱪᱷᱟ, ᱟᱨ ᱵᱟᱭᱨᱮ ᱠᱷᱟᱱ ᱫᱚ ᱢᱟᱱᱮ ᱢᱤᱫ ᱫᱷᱟᱣ ᱨᱮ ᱚᱱᱟ ᱛᱷᱚᱠ ᱴᱟᱠᱟ ᱡᱮᱢ ᱵᱷᱮᱡᱟᱭᱮᱜᱼᱟ, ᱤᱱᱟᱹᱜᱮ ᱢᱤᱫ ᱥᱟᱝᱛᱮᱢ ᱵᱷᱮᱡᱟᱭᱮᱜᱼᱟ, ᱤᱱᱟᱹᱜᱮ ᱛᱚ ᱞᱟᱵᱷ᱾ ᱥᱚᱛᱨᱩ, ᱡᱚᱦᱟᱨ ᱜᱮ᱾ ᱵᱟᱝᱜᱮ, I love you, ᱵᱟᱝᱜᱮ, ᱫᱟᱠᱟ ᱠᱚᱫᱚ ᱵᱟᱹᱧ ᱡᱚᱢ ᱟᱠᱟᱫᱼᱟ᱾ ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱮᱥ ᱦᱮᱢᱵᱨᱚᱢ, ᱚᱵᱚᱥᱥᱳᱭ ᱥᱟᱱᱛᱟᱲᱤ ᱨᱚᱲ ᱛᱮᱜᱮ ᱨᱚᱯᱚᱲ ᱠᱟᱹᱱᱟᱹᱧ᱾ ᱟᱨ ᱩᱱᱟᱹᱜ ᱫᱤᱱ ᱢᱟ ᱨᱤᱥᱮᱱᱴᱞᱤ ᱱᱚᱜᱼᱚᱭ ᱛᱚᱨᱟ ᱢᱟᱱᱮ ᱤᱭᱩᱴᱤᱭᱩᱵ ᱨᱮ ᱦᱮᱡ ᱠᱟᱛᱮ ᱢᱚᱴᱟᱢᱩᱴᱤ ᱟᱯᱮ ᱠᱚ ᱥᱟᱞᱟᱜ ᱥᱟᱱᱛᱟᱲᱤ ᱛᱮᱜᱮ ᱟᱨᱤᱧ ᱨᱚᱯᱚᱲ ᱠᱟᱱᱟ, ᱦᱮᱸ ᱥᱮ? ᱡᱟᱦᱟᱸ ᱮᱜᱽᱨᱤᱠᱟᱞᱪᱟᱨ ᱨᱮᱭᱟᱜ ᱠᱟᱛᱷᱟ ᱠᱟᱱᱟ, ᱚᱱᱟ ᱫᱚ ᱟᱪᱪᱷᱟ᱾ ᱟᱹᱰᱤ ᱜᱟᱱ ᱜᱮ, ᱡᱮᱢᱚᱱ ᱟᱞᱮ ᱱᱚᱛᱮ ᱨᱤᱱ ᱠᱤᱪᱷᱩ ᱦᱚᱲ ᱢᱮᱱᱟᱜ ᱠᱚᱣᱟ, ᱡᱮ ᱡᱟᱦᱟᱸᱭᱟᱜ ᱜᱮ ᱱᱤᱡᱮᱨᱟᱜ ᱪᱟᱥ ᱡᱚᱢᱤ ᱦᱚᱸ ᱡᱩᱫᱤ ᱵᱟᱝ ᱛᱟᱦᱮᱱ ᱛᱟᱠᱚᱣᱟ ᱥᱮ, ᱟᱫᱚ ᱩᱱᱠᱩ ᱫᱚ ᱞᱤᱡ ᱠᱚ ᱦᱟᱛᱟᱣᱟᱠᱚ, ᱵᱷᱟᱜᱽ ᱨᱮᱠᱚ ᱦᱟᱛᱟᱣᱟᱠᱚ᱾ ᱵᱟᱴ ᱩᱱᱠᱩᱧ ᱧᱮᱞ ᱟᱠᱟᱫ ᱠᱚᱣᱟ ᱡᱮ ᱟᱹᱰᱤ ᱜᱟᱱ, ᱢᱟᱱᱮ ᱪᱮᱫ ᱤᱧ ᱞᱟᱹᱭᱟ, ᱟᱹᱰᱤ ᱜᱟᱱ ᱡᱚᱢᱤ ᱠᱚᱠᱚ ᱪᱟᱥ ᱟᱠᱚ, ᱪᱟᱥ ᱛᱮᱠᱮ ᱟᱠᱚ, ᱢᱟᱱᱮ ᱟᱠᱚ ᱜᱮ ᱟᱨᱠᱤ ᱢᱮᱱᱟᱜ ᱠᱚᱣᱟ᱾ ᱟᱨ ᱡᱮ ᱟᱫᱚ ᱟᱹᱠᱷᱨᱤᱧᱟᱠᱚ ᱚᱱᱟ ᱦᱩᱲᱩ ᱠᱚ, ᱦᱩᱲᱩ ᱠᱟᱛᱮ ᱟᱠᱚᱣᱟᱜ ᱡᱟᱦᱟᱸ ᱴᱟᱠᱟ ᱨᱟᱠᱟᱵ ᱨᱮᱱᱟᱜ ᱠᱟᱛᱷᱟ, ᱚᱱᱟ ᱦᱚᱸ ᱠᱚᱠᱚ ᱨᱟᱠᱟᱵ ᱜᱮᱭᱟ ᱠᱚ᱾ ᱚᱱᱟ ᱠᱷᱟᱹᱛᱤᱨ ᱜᱮ ᱱᱟᱜ ᱤᱧ ᱞᱟᱹᱭᱮᱜᱼᱟ ᱡᱮ ᱟᱞᱮ ᱱᱚᱛᱮ ᱠᱷᱚᱱ ᱪᱟᱞᱟᱜ ᱨᱮᱦᱚᱸ ᱟᱹᱰᱤ ᱠᱚᱢ ᱜᱮᱠᱚ ᱪᱟᱞᱟᱜ ᱟᱠᱚ, ᱠᱷᱩᱵ ᱚᱱᱠᱟ ᱫᱚ ᱵᱟᱝ ᱜᱮ᱾ Thank you, ᱥᱟᱹᱜᱩᱱ ᱢᱩᱨᱢᱩ᱾ ᱟᱪᱪᱷᱟ, ᱪᱟᱹᱛᱨᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱡᱟᱦᱟᱸ ᱴᱟᱭᱤᱢ ᱨᱮ ᱫᱤᱫᱤ ᱞᱟᱭᱤᱵᱷ ᱨᱮ ᱡᱟᱦᱟᱸ ᱠᱚ ᱚᱵᱚᱥᱥᱳᱭ, ᱥᱩᱥᱮᱱ ᱵᱮᱥᱨᱟ, ᱚᱵᱚᱥᱥᱳᱭ, ᱚᱱᱟ ᱨᱮᱜᱮ ᱪᱮᱥᱴᱟ ᱨᱮᱜᱮ ᱪᱷᱩᱴᱟᱹᱣ ᱠᱟᱹᱱᱟᱹᱧ, ᱵᱟᱴ ᱫᱤᱢᱟᱜᱽ ᱛᱟᱦᱮᱸ ᱫᱚᱨᱠᱟᱨ᱾ ᱤᱧ ᱡᱩᱫᱤ ᱵᱟᱭᱨᱮ ᱨᱮ ᱵᱟᱝ ᱪᱟᱞᱟᱣ ᱠᱟᱛᱮ ᱡᱩᱫᱤ ᱤᱧ ᱡᱩᱫᱤ ᱚᱲᱟᱜ ᱨᱮᱜᱮ ᱡᱩᱫᱤ ᱤᱧᱟᱹᱜ ᱡᱩᱫᱤ ᱵᱩᱫᱽᱫᱷᱤ ᱡᱩᱫᱤ ᱛᱟᱦᱮᱱ ᱛᱤᱧᱟᱹ, ᱫᱤᱢᱟᱜᱽ ᱡᱩᱫᱤ ᱛᱟᱦᱮᱱ ᱛᱤᱧᱟᱹ, ᱛᱟᱦᱚᱞᱮ ᱟᱹᱰᱤᱜᱟᱱ ᱠᱤᱪᱷᱩ ᱜᱮ, ᱢᱟᱱᱮ, ᱤᱧ ᱴᱮᱞᱟᱨ ᱦᱚᱸᱧ ᱦᱩᱭ ᱫᱟᱲᱮᱭᱟᱜᱼᱟ᱾ ᱛᱟᱨᱯᱚᱨ ᱡᱟᱦᱟᱸ ᱤᱭᱩᱴᱤᱭᱩᱵ ᱟᱯᱮ ᱠᱚ ᱥᱟᱞᱟᱜ ᱤᱧ ᱱᱤᱛᱚᱜ ᱤᱧ ᱢᱤᱱᱟᱹᱧᱟ ᱱᱟᱜ, ᱱᱤᱭᱟᱹ ᱦᱚᱸ ᱡᱩᱫᱤ ᱴᱷᱤᱠ ᱴᱷᱟᱠ ᱡᱩᱫᱤᱧ ᱪᱟᱹᱞᱩ ᱫᱟᱲᱮᱭᱟᱜᱼᱟ, ᱛᱟᱦᱚᱞᱮ ᱤᱧᱟᱹᱜ ᱠᱤ ᱢᱚᱱᱮ ᱦᱩᱭᱩᱜ ᱠᱟᱱ ᱛᱤᱧᱟᱹ ᱡᱮ ᱤᱧ ᱟᱨᱚ ᱢᱤᱫᱴᱟᱝ, ᱢᱟᱱᱮ, ᱠᱟᱹᱢᱤᱧ ᱯᱟᱱᱛᱮᱭᱟ? ᱵᱟᱴ ᱢᱤᱫᱴᱮᱱ ᱱᱤᱥᱪᱤᱱᱛ ᱨᱮ ᱠᱟᱹᱴᱤᱡ ᱤᱧ ᱛᱟᱦᱮᱱᱟ ᱡᱮ ᱢᱤᱫᱴᱟᱝ ᱡᱚᱛᱚ ᱵᱚᱱ ᱱᱟ ᱡᱟᱦᱟᱱᱟᱜ ᱯᱟᱨᱢᱟᱱᱮᱱᱴ ᱡᱚᱵ ᱵᱟᱹᱧ ᱧᱟᱢᱮᱜᱼᱟ, ᱱᱤᱭᱟᱹ ᱠᱟᱹᱢᱤ ᱱᱤᱝᱠᱟᱹ ᱜᱮ ᱪᱟᱹᱞᱩ ᱦᱚᱪᱚᱱᱚᱜ ᱵᱟ ᱪᱟᱹᱞᱩ ᱛᱟᱦᱮᱱ ᱛᱤᱧᱟᱹ᱾ ᱵᱷᱟᱭᱮ ᱧᱮᱞᱮᱜᱼᱟᱭ, ᱡᱟᱦᱟᱸᱭ ᱚᱞᱪᱤᱠᱤ ᱛᱮᱵᱤᱱ ᱚᱞᱮᱜᱼᱟ ᱵᱤᱱ, ᱟᱨ ᱵᱷᱟᱭᱮ ᱧᱮᱞᱮᱜᱼᱟᱭ᱾ ᱵᱷᱟᱭᱮ ᱧᱮᱞᱮᱜᱼᱟᱭ᱾ ᱟᱪᱪᱷᱟ, ᱡᱳᱥᱮᱱ, ᱤᱧᱟᱹᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱰᱚᱝᱜᱟ, ᱡᱚᱦᱟᱨ ᱜᱮ᱾ ᱵᱟᱝᱜᱮ, ᱫᱟᱠᱟ ᱠᱚᱫᱚ ᱵᱟᱞᱮ ᱡᱚᱢ ᱟᱠᱟᱜᱼᱟ, ᱦᱮᱸ ᱥᱮ᱾ ᱟᱞᱮ ᱫᱤᱥᱚᱢ ᱚᱲᱟᱜ ᱫᱚ ᱦᱩᱭᱩᱜ ᱠᱟᱱᱟ, ᱡᱟᱦᱟᱸ ᱡᱟᱭᱜᱟ ᱨᱮ ᱤᱧ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱟᱨ ᱤᱧᱟᱹᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ ᱠᱟᱱ ᱛᱤᱧᱟ᱾ Leader, thank you, thank you. Super ᱡᱷᱟᱠᱟᱥ ᱠᱚᱲᱟ, ᱚᱠᱟ ᱠᱷᱚᱱᱮᱢ ᱞᱟᱹᱭᱮᱜᱼᱟ? ᱟᱱᱠᱤᱭᱩᱴ, ᱡᱚᱦᱟᱨ ᱜᱮ, ᱩᱲᱤᱥᱥᱟ ᱠᱷᱚᱱ ᱵᱤᱱ ᱞᱟᱹᱭᱮᱜᱼᱟ᱾ ᱪᱮᱫ ᱠᱚᱵᱤᱱ ᱪᱤᱠᱟᱹᱭ ᱜᱮᱭᱟ? ᱡᱚᱦᱟᱨ ᱜᱮ᱾ ᱟᱪᱪᱷᱟ, YT Chhotu, ᱚᱠᱟ ᱠᱷᱚᱱᱮᱢ ᱞᱟᱹᱭᱮᱜᱼᱟ? ᱨᱟᱣᱰᱤ, ᱡᱚᱦᱟᱨ ᱜᱮ᱾ ᱥᱚᱱᱛᱳᱥ ᱴᱩᱰᱩ, ᱡᱚᱦᱟᱨ ᱜᱮ᱾ ᱟᱪᱪᱷᱟ, ᱡᱳᱥᱮᱱ, ᱫᱤᱥᱚᱢ ᱫᱚ ᱦᱩᱭᱩᱜ ᱠᱟᱱᱟ, ᱢᱟᱱᱮ, ᱩᱲᱤᱥᱥᱟ ᱠᱟᱱ ᱛᱟᱞᱮᱭᱟ᱾ ᱥᱟᱨᱚᱫᱟ ᱢᱟᱱᱰᱤ, ᱡᱚᱦᱟᱨ ᱜᱮ᱾ Thank you. S Murmu, ᱵᱟᱹᱧ ᱵᱟᱲᱟᱭᱟ᱾ ᱞᱟᱹᱭ ᱜᱮᱭᱟ ᱠᱚ ᱡᱮ ᱤᱧᱟᱹᱜ ᱵᱷᱚᱭᱮᱥ ᱴᱟᱜ ᱦᱚᱭᱛᱳ ᱟᱹᱰᱤ ᱜᱟᱱ ᱦᱚᱭᱛᱳ ᱠᱷᱟᱨᱟᱯ ᱦᱚᱸ ᱦᱩᱭ ᱫᱟᱲᱮᱭᱟᱜᱼᱟ ᱥᱮ, ᱡᱮᱦᱮᱛᱩ ᱩᱱᱟᱹᱜ ᱯᱩᱥᱴᱟᱹ ᱟᱨᱠᱤ ᱱᱚᱣᱟ ᱟᱵᱚ ᱥᱟᱱᱛᱟᱞᱤ ᱵᱷᱟᱥᱟ ᱦᱚᱭᱛᱳ ᱨᱚᱲ ᱦᱚᱸ ᱵᱟᱹᱧ ᱫᱟᱲᱮᱭᱟᱜ ᱠᱟᱱᱟ ᱠᱤᱪᱷᱩ ᱠᱤᱪᱷᱩ, ᱟᱨ ᱡᱚᱠᱷᱚᱱᱤᱧ ᱞᱟᱹᱭᱮᱜᱼᱟ ᱥᱯᱤᱰ ᱠᱟᱛᱮ, ᱛᱚᱠᱷᱚᱱ ᱦᱚᱭᱛᱳ ᱠᱟᱹᱴᱤᱡ ᱮᱴᱠᱮᱴᱚᱬᱮ ᱦᱩᱭᱩᱜ ᱠᱟᱱ ᱛᱤᱧᱟ, ᱚᱱᱠᱟ ᱦᱩᱭ ᱫᱟᱲᱮᱭᱟᱜᱼᱟ᱾ ᱚᱡᱚᱭ ᱠᱩᱢᱟᱨ, ᱡᱚᱦᱟᱨ ᱜᱮ᱾ ᱥᱩᱠᱫᱮᱵ, ᱡᱚᱦᱟᱨ ᱜᱮ᱾ ᱚᱱᱟ ᱫᱚ ᱥᱟᱹᱨᱤ ᱠᱟᱛᱷᱟ ᱜᱮ ᱠᱟᱱᱟ, ᱚᱲᱟᱜ ᱠᱷᱚᱱ ᱠᱟᱹᱢᱤ ᱜᱮ ᱚᱲᱟᱜ ᱦᱚᱲ ᱥᱟᱱᱟᱢ ᱜᱮ᱾ ᱚᱱᱟᱜᱤᱧ ᱞᱟᱹᱭᱮᱜᱼᱟ ᱡᱮ ᱚᱲᱟᱜ ᱦᱚᱲ ᱦᱚᱸ, ᱟᱢ ᱦᱚᱸᱢ ᱛᱟᱦᱮᱱᱟ, ᱯᱞᱟᱥ ᱚᱲᱟᱜ ᱦᱚᱲ ᱦᱚᱸ ᱵᱟ ᱚᱲᱟᱜ ᱨᱮᱱ ᱦᱚᱲ ᱦᱚᱸ ᱟᱢ ᱦᱚᱸᱢ ᱧᱮᱞ ᱫᱟᱲᱮᱭᱟᱭᱟ, ᱦᱮᱸ ᱥᱮ? ᱟᱱᱠᱤᱭᱩᱴ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱯᱩᱱᱟᱹᱢ ᱠᱩᱢᱟᱨᱤ, ᱡᱚᱦᱟᱨ ᱜᱮ᱾ ᱢᱩᱨᱢᱩ 02, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ? ᱢᱚᱱᱳᱡᱽ ᱢᱟᱱᱰᱤ᱾ ᱵᱟᱹᱧ ᱵᱩᱡᱷᱟᱹᱣ ᱞᱮᱜᱼᱟ, ᱢᱚᱱᱳᱡᱽ ᱢᱟᱱᱰᱤ, ᱪᱮᱫ ᱵᱤᱱ ᱞᱟᱹᱭ ᱠᱮᱜᱼᱟ? ᱵᱟᱝᱜᱮ, ᱥᱩᱫᱷᱤᱨ ᱴᱷᱟᱠᱩᱨ, ᱵᱟᱝᱜᱮ, ᱟᱞᱮ ᱥᱮᱱ ᱫᱚ ᱵᱟᱭ ᱫᱟᱜ ᱟᱠᱟᱜᱼᱟᱭ, ᱫᱟᱜ ᱜᱮ ᱵᱟᱹᱪᱩᱜ ᱟᱠᱟᱜᱼᱟ᱾ ᱦᱮᱸ, ᱮᱢ ᱟᱨ ᱥᱚᱨᱮᱱ, ᱪᱮᱫ ᱪᱤᱠᱟᱹᱭᱮᱱᱟ? ᱴᱤ ᱥᱮ ᱨᱤᱰᱟᱨ, ᱡᱚᱦᱟᱨ ᱜᱮ᱾ Thank you. ᱚᱡᱚᱭ ᱠᱩᱢᱟᱨ, ᱱᱟᱯᱟᱭ ᱜᱮᱭᱟᱹᱧ᱾ ᱟᱢ ᱪᱮᱫ ᱞᱮᱠᱟ ᱢᱮᱱᱟᱜ ᱢᱮᱭᱟ? ᱟᱱᱠᱤᱭᱩᱴ, ᱟᱢ ᱫᱚ ᱚᱠᱟ ᱠᱷᱚᱱᱮᱢ ᱞᱟᱹᱭᱮᱜᱼᱟ? ᱠᱟᱞᱤᱫᱟᱥ ᱦᱮᱢᱵᱨᱚᱢ᱾ ᱠᱟᱞᱤᱫᱟᱥ, ᱟᱹᱵᱤᱱ ᱢᱟᱵᱤᱱ ᱦᱤᱡᱩᱜ, ᱢᱟᱱᱮ ᱟᱹᱞᱤᱧᱟᱜ ᱞᱟᱭᱤᱵᱷ ᱨᱮᱵᱤᱱ ᱦᱤᱡᱩᱜ ᱜᱮᱭᱟ, ᱢᱚᱱᱮ ᱦᱩᱭᱩᱜ ᱠᱟᱱ ᱛᱟᱹᱞᱤᱧᱟ᱾ ᱟᱹᱵᱤᱱ ᱢᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ, ᱥᱚᱨᱤ, ᱤᱧ ᱢᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ ᱱᱟᱜ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱚᱱᱤᱞ ᱦᱮᱢᱵᱨᱚᱢ, ᱟᱥᱟᱢ ᱠᱷᱚᱡ᱾ ᱟᱪᱪᱷᱟ, ᱤᱧᱟᱹᱜ ᱧᱩᱛᱩᱢ ᱫᱚ ᱱᱤᱛ ᱦᱚᱸ ᱵᱟᱹᱧ ᱞᱟᱹᱭ ᱠᱟᱜᱼᱟ ᱱᱟᱜ᱾ ᱟᱨ ᱡᱟᱦᱟᱸ ᱡᱟᱭᱜᱟ, ᱡᱟᱦᱟᱸ ᱟᱢᱮᱢ ᱠᱟᱛᱷᱟᱢ ᱞᱟᱹᱭᱮᱜᱼᱟ, ᱱᱚᱣᱟ ᱫᱚ ᱢᱤᱫᱴᱟᱝ ᱯᱨᱚᱯᱷᱮᱥᱚᱱᱟᱞ ᱟᱨ ᱦᱩᱭᱩᱜ ᱠᱟᱱᱟ ᱱᱚᱣᱟ ᱯᱞᱟᱴᱯᱷᱚᱨᱢ ᱨᱮᱫᱚ ᱱᱚᱣᱟ ᱠᱚ ᱠᱟᱛᱷᱟ ᱫᱚ ᱵᱟᱭ ᱥᱚᱵᱷᱟᱜᱼᱟᱭ ᱟᱨ ᱵᱟᱭ ᱢᱟᱱᱟᱜᱼᱟ ᱤᱧᱟᱹᱜ ᱢᱚᱛᱮ ᱛᱮ᱾ ᱡᱷᱟᱠᱟᱥ ᱠᱚᱲᱟ, ᱡᱚᱦᱟᱨ ᱜᱮ᱾ ᱡᱷᱟᱠᱟᱥ ᱠᱚᱲᱟ, ᱪᱮᱫ ᱮᱢ ᱪᱤᱠᱟᱹᱭ ᱜᱮᱭᱟ? ᱱᱚᱜᱼᱚᱭ ᱛᱚᱨᱟ ᱫᱟᱜ ᱠᱚᱫᱚᱧ ᱥᱩᱨ ᱟᱠᱟᱫ ᱜᱮᱭᱟ᱾ ᱱᱚᱣᱟ ᱢᱤᱫᱴᱟᱝ ᱯᱨᱚᱵᱞᱮᱢ, ᱡᱚᱛᱚ, ᱢᱟᱱᱮ ᱱᱚᱣᱟ ᱫᱚ ᱴᱷᱟᱱᱰᱟ ᱫᱟᱜ ᱧᱩ ᱧᱩ ᱛᱮ ᱱᱚᱝᱠᱟ ᱚᱵᱚᱥᱛᱟ ᱦᱩᱭ ᱟᱠᱟᱱ ᱛᱤᱧᱟ᱾ ᱟᱱᱠᱤᱭᱩᱴ, ᱤᱧ ᱢᱟᱧ ᱞᱟᱹᱭ ᱠᱮᱫ ᱤᱧ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱟᱢ ᱫᱚ ᱚᱠᱟ ᱠᱷᱚᱱᱮᱢ ᱞᱟᱹᱭᱮᱫᱼᱟ? ᱯᱚᱝᱠᱚᱡᱽ ᱠᱤᱥᱠᱩ, ᱡᱚᱦᱟᱨ ᱜᱮ, ᱚᱠᱟ ᱠᱷᱚᱱᱮᱢ ᱞᱟᱹᱭᱮᱫᱼᱟ? ᱡᱚᱦᱟᱨ, ᱡᱚᱦᱟᱨ ᱦᱮᱢᱵᱨᱚᱢ, ᱡᱚᱦᱟᱨ ᱜᱮ᱾ ᱵᱟᱹᱧ ᱵᱩᱡᱷᱟᱹᱣ ᱞᱮᱫᱼᱟ, ᱨᱟᱱᱰᱟ ᱪᱮᱫ ᱮᱢ ᱞᱟᱹᱭ ᱠᱮᱜᱼᱟ? ᱱᱟᱥᱮ ᱫᱷᱟᱨᱟ ᱜᱮ ᱚᱱᱟ ᱫᱚ, ᱢᱟᱱᱮ ᱥᱮᱛᱟᱜ ᱵᱮᱲᱟ ᱡᱚᱠᱷᱚᱱ ᱵᱮᱨᱮᱫ ᱟᱹᱧ ᱛᱚᱠᱷᱚᱱᱤᱧ ᱵᱩᱡᱷᱟᱹᱣ ᱜᱮᱭᱟ ᱚᱱᱟ ᱡᱤᱱᱤᱥᱴᱟ᱾ ᱢᱩᱨᱢᱩ ᱪᱤᱨᱟᱹᱴᱩ, ᱤᱧ ᱫᱚ ᱱᱟᱯᱟᱭ ᱨᱮᱜᱮ ᱢᱤᱱᱟᱹᱧᱟ, ᱟᱢ ᱪᱮᱫ ᱞᱮᱠᱟ ᱢᱮᱱᱟᱜ ᱢᱮᱭᱟ? ᱯᱟᱥᱠᱟᱞ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ, ᱟᱢ ᱫᱚ ᱚᱠᱟ ᱠᱷᱚᱱ? ᱟᱥᱤᱥ, ᱡᱚᱦᱟᱨ ᱜᱮ᱾ ᱟᱪᱪᱷᱟ, ᱚᱱᱟ ᱠᱟᱛᱷᱟ ᱵᱤᱱ ᱞᱟᱹᱭᱮᱫᱼᱟ, ᱡᱟᱦᱟᱸ ᱚᱞ ᱪᱤᱠᱤ ᱛᱮᱵᱤᱱ ᱞᱟᱹᱭᱮᱫᱼᱟ, ᱟᱹᱵᱤᱱ ᱚᱱᱛᱮ ᱩᱱᱟᱹᱜ ᱯᱨᱚᱵᱞᱮᱢ ᱢᱮᱱᱟᱜᱼᱟ ᱟᱹᱱᱤᱡ? ᱫᱟᱜ ᱨᱮᱱᱟᱜ ᱡᱟᱦᱟᱸ ᱧᱩ ᱫᱟᱜ ᱠᱚ, ᱚᱱᱟ ᱠᱚᱦᱚᱸ ᱯᱨᱚᱵᱞᱮᱢ ᱢᱮᱱᱟᱜᱼᱟ ᱟᱹᱱᱤᱡ ᱥᱮ ᱟᱹᱵᱤᱱ ᱥᱮᱱ? ᱡᱟᱦᱟᱸᱭ ᱚᱞ ᱪᱤᱠᱤ ᱛᱮᱵᱤᱱ ᱞᱟᱹᱭᱮᱫᱼᱟ, ᱢᱟᱱᱮ ᱫᱟᱜ ᱨᱮᱱᱟᱜ ᱦᱚᱸ ᱯᱨᱚᱵᱞᱮᱢ ᱢᱮᱱᱟᱜᱼᱟ, ᱢᱟᱱᱮ ᱧᱩ ᱫᱟᱜ ᱨᱮᱱᱟᱜ ᱟᱨᱠᱤ᱾ SRB, ᱡᱚᱦᱟᱨ ᱜᱮ᱾ ᱨᱟᱦᱩᱞ, ᱡᱚᱦᱟᱨ ᱜᱮ᱾ ᱚᱵᱚᱥᱥᱳᱭ, ᱚᱵᱚᱥᱥᱳᱭ᱾ ᱟᱨ ᱥᱩᱨᱟᱹᱭ, ᱡᱟᱦᱟᱸ ᱠᱟᱛᱷᱟ ᱵᱤᱱ ᱞᱟᱹᱭ ᱠᱟᱜᱼᱟ, ᱱᱚᱣᱟ ᱫᱚ ᱚᱵᱚᱥᱥᱳᱭ ᱜᱮ, ᱢᱟᱱᱮ, ᱠᱟᱹᱴᱤᱡ ᱟᱞᱟᱜᱽ ᱜᱮᱭᱟ, ᱟᱞᱟᱫᱟ ᱜᱮᱭᱟ, ᱵᱟᱴ ᱡᱷᱚᱛᱚ ᱦᱚᱲ ᱜᱮ ᱱᱤᱡᱮᱨᱟᱜ ᱱᱤᱡᱮᱨᱟᱜ ᱠᱟᱹᱢᱤ ᱨᱮᱠᱚ ᱵᱤᱡᱤ ᱠᱚ ᱛᱟᱦᱮᱱᱟ ᱟᱨ ᱵᱮᱥᱛᱚ ᱠᱚ ᱛᱟᱦᱮᱱᱟ ᱡᱷᱚᱛᱚ ᱠᱚᱜᱮ᱾ ᱢᱟᱱᱮ, ᱡᱟᱦᱟᱸ ᱢᱤᱫᱴᱟᱝ ᱠᱟᱹᱢᱤ ᱨᱮᱜᱮ, ᱢᱟᱱᱮ, ᱢᱤᱫᱴᱟᱝ ᱠᱟᱱᱮᱠᱴ ᱠᱚ ᱛᱟᱦᱮᱱᱟᱠᱚ, ᱱᱤᱝᱠᱟ ᱟᱨᱠᱤ ᱟᱞᱮ ᱱᱚᱛᱮ ᱫᱚ᱾ ᱟᱹᱵᱤᱱ ᱚᱱᱛᱮ ᱫᱚ ᱚᱱᱠᱟ ᱠᱟᱹᱢᱤ ᱠᱚᱦᱚᱸ ᱵᱟᱝ ᱧᱟᱢᱚᱜ ᱜᱮᱭᱟ ᱵᱟᱝ? ᱥᱩᱠᱫᱮᱵ, ᱡᱚᱦᱟᱨ ᱜᱮ᱾ ᱟᱱᱠᱤᱭᱩᱴ, ᱤᱧ ᱢᱟᱧ ᱞᱟᱹᱭ ᱠᱮᱜᱼᱟ, ᱳᱭᱮᱥᱴ ᱵᱮᱝᱜᱚᱞ ᱠᱷᱚᱱᱤᱧ ᱞᱟᱹᱭ ᱠᱮᱜᱼᱟ᱾ ᱟᱪᱪᱷᱟ, ᱨᱟᱦᱩᱞ, ᱢᱩᱢᱵᱟᱭ ᱠᱷᱚᱱᱮᱢ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱨᱟᱦᱩᱞ᱾ ᱪᱮᱫ ᱮᱢ ᱪᱤᱠᱟᱹᱭᱟ, ᱚᱱᱠᱟ ᱜᱮ ᱡᱩᱫᱤ ᱚᱵᱚᱥᱛᱷᱟ ᱦᱩᱭᱩᱜ ᱠᱷᱟᱱ? ᱮᱥ ᱢᱩᱨᱢᱩ, ᱱᱤᱛ ᱦᱚᱸ ᱵᱟᱹᱧ ᱞᱟᱹᱭ ᱟᱠᱟᱫ ᱛᱤᱧᱟᱹ ᱱᱟᱜ ᱧᱩᱛᱩᱢ ᱫᱚ᱾ ᱩᱲᱤᱥᱥᱟ ᱠᱷᱚᱱᱮᱢ ᱞᱟᱹᱭᱮᱜᱼᱟ, ᱟᱱᱠᱤᱭᱩᱴ, ᱟᱹᱰᱤ ᱱᱟᱯᱟᱭ᱾ ᱪᱮᱫ ᱠᱚᱢ ᱪᱤᱠᱟᱹᱭ ᱜᱮᱭᱟ? ᱟᱪᱪᱷᱟ, ᱡᱚᱦᱟᱨ᱾ ᱤᱧ ᱫᱚ ᱚᱲᱟᱜ ᱨᱮᱜᱮ ᱢᱤᱱᱟᱹᱧᱟ ᱱᱤᱛᱚᱜ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ ᱢᱤᱱᱟᱹᱧᱟ᱾ ᱥᱚᱧᱡᱤᱛ ᱢᱩᱨᱢᱩ, ᱡᱚᱦᱟᱨ ᱜᱮ᱾ ᱫᱮᱠᱷᱚ, ᱢᱩᱨᱢᱩ 02, ᱡᱟᱦᱟᱸᱭ ᱠᱚ, ᱤᱧ ᱫᱩᱧ ᱢᱚᱱᱮᱭᱟ, ᱡᱟᱦᱟᱸᱭ ᱠᱚ ᱵᱟᱭᱨᱮ ᱠᱟᱹᱢᱤ, ᱢᱟᱱᱮ, ᱡᱟᱦᱟᱸᱭ ᱥᱤᱛᱩᱝ ᱠᱚᱨᱮ ᱟᱨᱠᱤ, ᱡᱟᱦᱟᱸᱭ ᱠᱚ ᱵᱟᱠᱚ ᱠᱟᱹᱢᱤ ᱟᱠᱟᱫᱼᱟ, ᱟᱹᱰᱤ ᱜᱟᱱ ᱦᱚᱲ ᱜᱮ ᱢᱮᱱᱟᱜ ᱠᱚᱣᱟ ᱡᱮ ᱠᱟᱹᱢᱤ ᱠᱚ ᱵᱟᱭᱨᱮ ᱠᱚᱨᱮ ᱠᱚ ᱪᱟᱞᱟᱜ ᱜᱮᱭᱟ ᱥᱮ᱾ ᱛᱚ ᱡᱟᱦᱟᱸᱭ ᱠᱚ ᱵᱟᱠᱚ ᱫᱟᱲᱮᱭᱟᱜ ᱜᱮᱭᱟ, ᱛᱚ ᱤᱧ ᱫᱩᱧ ᱢᱚᱱᱮᱭᱟ ᱡᱮ ᱱᱚᱣᱟ ᱴᱮᱞᱟᱨ ᱠᱚ, ᱛᱟᱨᱯᱚᱨ ᱟᱹᱰᱤ ᱜᱟᱱ ᱠᱤᱪᱷᱩ ᱜᱮ ᱢᱮᱱᱟᱜᱼᱟ ᱟᱹᱱᱤᱡ, ᱡᱮᱴᱟ ᱦᱩᱭᱩᱜ ᱠᱟᱱᱟ ᱦᱟᱛᱮᱨ ᱨᱮᱱᱟᱜ, ᱢᱟᱱᱮ ᱦᱟᱛᱮᱨ ᱨᱮᱱᱟᱜ ᱪᱷᱳᱴᱳ ᱠᱷᱟᱴᱳ ᱠᱟᱹᱢᱤ ᱠᱚ ᱟᱨᱠᱤ, ᱚᱱᱟ ᱠᱚᱦᱚᱸ ᱟᱢ ᱚᱲᱟᱜ ᱨᱮ ᱫᱩᱲᱩᱵ ᱫᱩᱲᱩᱵ ᱠᱟᱛᱮ ᱮᱢ ᱠᱟᱹᱢᱤ ᱫᱟᱲᱮᱭᱟᱜᱼᱟ, ᱱᱤᱝᱠᱟᱱᱟᱜ ᱟᱨᱠᱤ, ᱦᱮᱸ ᱥᱮ? ᱟᱨ ᱡᱷᱚᱛᱚ ᱦᱚᱲ ᱫᱚ ᱚᱱᱟ ᱫᱚ ᱵᱟᱵᱚ ᱫᱟᱲᱮᱭᱟᱜ ᱜᱮᱭᱟ᱾ ᱨᱟᱦᱩᱞ, ᱤᱧ ᱫᱚ ᱯᱨᱚᱵᱞᱮᱢ ᱦᱩᱭᱩᱜ ᱜᱮ ᱛᱤᱧᱟ ᱦᱤᱱᱫᱤ, ᱚᱱᱟ ᱠᱷᱟᱹᱛᱤᱨ ᱵᱟᱹᱧ ᱞᱟᱹᱭᱮᱜᱼᱟ᱾ ᱩᱲᱤᱥᱥᱟ ᱠᱚᱲᱟ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ST, ᱤᱧ ᱫᱚ ᱥᱟᱱᱛᱟᱲᱤ ᱛᱮᱜᱮᱧ ᱨᱚᱲᱮᱜᱼᱟ᱾ ᱟᱹᱰᱤ ᱱᱟᱯᱟᱭ ᱠᱟᱛᱷᱟ ᱠᱟᱱᱟ ᱱᱚᱣᱟ, ᱚᱵᱚᱥᱥᱳᱭ ᱧᱮᱞ ᱦᱩᱭᱩᱜᱼᱟ ᱱᱟᱜ ᱚᱱᱟ ᱦᱚᱸ᱾ ᱟᱞᱮ ᱥᱮᱱ ᱱᱚᱛᱮ ᱦᱮᱡ ᱦᱩᱭᱩᱜ ᱛᱟᱯᱮᱭᱟ ᱛᱚᱵᱮ ᱥᱮ᱾ ᱜᱚᱱᱮᱥ ᱦᱟᱸᱥᱫᱟ, ᱡᱚᱦᱟᱨ ᱜᱮ᱾ ᱠᱟᱞᱤᱫᱟᱥ ᱦᱮᱢᱵᱨᱚᱢ, ᱪᱮᱫ ᱦᱚᱸ ᱜᱮ ᱵᱟᱹᱧ ᱪᱤᱠᱟᱹᱭ ᱜᱮᱭᱟ, ᱵᱮᱠᱟᱨ ᱜᱤᱭᱟᱹᱧ᱾ ᱟᱯᱟᱛᱚᱛᱚ ᱱᱤᱛᱚᱜ ᱢᱟ ᱮᱠᱡᱟᱢ ᱢᱮᱱᱟᱜ ᱛᱤᱧᱟᱹ ᱚᱱᱟ SHSL ᱨᱮᱱᱟᱜ, ᱦᱮᱸ ᱥᱮ, ᱚᱱᱟᱜᱮ ᱛᱮᱭᱟᱨᱤ ᱦᱩᱭᱩᱜ ᱠᱟᱱᱟ᱾ ᱥᱩᱨ ᱢᱟᱨᱟᱝ ᱡᱟᱢᱟᱭ, ᱡᱚᱦᱟᱨ ᱜᱮ᱾ ᱚᱵᱚᱥᱥᱳᱭ ᱢᱚᱴᱟᱢᱩᱴᱤ ᱴᱷᱤᱠ ᱜᱮ ᱢᱤᱱᱟᱹᱧᱟ᱾ ᱡᱚᱦᱟᱨ ᱜᱮ, ᱡᱚᱦᱟᱨ ᱜᱮ᱾ ᱚᱨᱩᱱ ᱢᱩᱨᱢᱩ, ᱡᱚᱦᱟᱨ ᱜᱮ ᱢᱤᱱᱟᱹᱧᱟ᱾ ᱯᱟᱥᱠᱟᱞ, ᱤᱧ ᱫᱚ ᱪᱮᱫ ᱦᱚᱸ ᱵᱟᱹᱧ ᱪᱤᱠᱟᱹᱭ ᱜᱮᱭᱟ᱾ ᱡᱮᱥᱩᱯᱤᱱᱟ ᱢᱟᱱᱰᱤ, ᱵᱟᱹᱧ ᱵᱩᱡᱷᱟᱹᱣ ᱞᱮᱜᱼᱟ᱾ ᱪᱮᱫ ᱦᱚᱸ ᱜᱮ ᱵᱟᱝ ᱜᱮ, ᱢᱟᱨᱟᱝ ᱡᱟᱢᱟᱭ, ᱪᱮᱫ ᱦᱚᱸ ᱜᱮ ᱵᱟᱝ᱾ ᱡᱚᱦᱟᱨ ᱜᱮ ST᱾ ᱪᱮᱫ ᱦᱚᱸ ᱜᱮ ᱵᱟᱹᱧ᱾ ᱟᱯᱮ ᱠᱚ ᱪᱮᱫ ᱞᱮᱠᱟ ᱵᱟᱥᱠᱮ ᱫᱟᱜ ᱢᱟᱹᱰᱤ ᱠᱚᱯᱮ ᱡᱚᱢᱟ? ᱤᱧ ᱦᱚᱸ ᱚᱱᱠᱟ ᱜᱮ ᱵᱟᱥᱠᱮ ᱫᱟᱜ ᱢᱟᱹᱰᱤ, ᱛᱟᱨᱯᱚᱨ ᱦᱟᱹᱠᱩ ᱨᱟᱯᱟᱜ, ᱥᱩᱠᱟᱹ ᱨᱟᱯᱟᱜ, ᱱᱤᱭᱟᱹ ᱠᱚᱜᱮᱧ ᱡᱚᱢ ᱜᱮᱭᱟ᱾ ᱮᱠᱥᱴᱨᱟ ᱱᱚᱨᱢᱟᱞ ᱪᱮᱫ ᱦᱚᱸ ᱡᱮ ᱵᱟᱹᱧ ᱡᱚᱢ ᱜᱮᱭᱟ ᱠᱷᱩᱵ ᱮᱠᱴᱟ ᱫᱚ᱾ ᱴᱟᱠᱟ ᱢᱮᱱᱟᱜ ᱛᱟᱢᱟ ᱛᱚᱵᱮ ᱥᱮᱢ ᱡᱚᱢᱟ᱾ ᱟᱪᱪᱷᱟ, ᱜᱳᱵᱤᱱᱫᱟ ᱢᱟᱱᱰᱤ, ᱩᱲᱤᱥᱥᱟ ᱦᱩᱭᱩᱜ ᱠᱟᱱᱟ, ᱢᱚᱭᱩᱨᱵᱷᱚᱸᱡᱽ, ᱢᱚᱭᱩᱨᱵᱷᱚᱸᱡᱽ ᱡᱟᱦᱟᱸ 12 ᱢᱟᱭᱤᱞ ᱠᱚ ᱞᱟᱹᱭ ᱫᱚ, ᱚᱱᱟ ᱥᱩᱨ, ᱦᱮᱸᱥᱮ? ᱟᱪᱪᱷᱟ, ᱚᱱᱟ ᱢᱟᱧ ᱵᱟᱰᱟᱭ ᱜᱮᱭᱟ, ᱟᱱᱠᱤᱭᱩᱴ, ᱟᱢ ᱫᱚ ᱩᱲᱤᱥᱥᱟ ᱠᱷᱚᱱᱮᱢ ᱞᱟᱹᱭᱮᱜᱼᱟ᱾ ᱥᱩᱥᱤᱞ ᱢᱟᱨᱟᱱᱰᱤ, ᱤᱧᱟᱹᱜ ᱧᱩᱛᱩᱢ ᱱᱤᱛ ᱦᱚᱸ ᱵᱟᱹᱧ ᱞᱟᱹᱭ ᱟᱠᱟᱫ ᱛᱤᱧᱟᱹ, ᱚᱱᱟ ᱠᱷᱟᱹᱛᱤᱨ ᱫᱚ ᱣᱮᱴ ᱨᱮ ᱛᱟᱺᱜᱤ ᱨᱮ ᱛᱟᱦᱮᱸ ᱦᱩᱭᱩᱜ ᱛᱟᱵᱤᱱᱟ᱾ ᱩᱲᱤᱥᱥᱟ ᱦᱤᱨᱟᱹᱠᱚᱲᱟ, ᱡᱚᱦᱟᱨ ᱜᱮ᱾ ᱱᱟᱨᱟᱭᱚᱱ ᱢᱩᱨᱢᱩ, ᱟᱪᱪᱷᱟ, ᱟᱪᱪᱷᱟ, ᱴᱷᱤᱠ ᱟᱪᱷᱮ, ᱪᱟᱞᱟᱣ ᱦᱩᱭᱩᱜᱼᱟ ᱱᱟᱜ᱾ ᱵᱟᱵᱞᱩ ᱢᱩᱨᱢᱩ, ᱡᱚᱦᱟᱨ ᱜᱮ᱾ ᱵᱟᱝᱜᱮ, ᱫᱟᱠᱟ ᱠᱚᱫᱚ ᱵᱟᱹᱧ ᱡᱚᱢ ᱟᱠᱟᱫᱼᱟ ᱩᱱᱟᱹᱜ ᱞᱚᱜᱚᱱ ᱫᱚ᱾ ᱵᱟᱝᱜᱮ, ᱫᱩᱨᱜᱟᱹ ᱢᱩᱨᱢᱩ, ᱡᱚᱦᱟᱨ ᱜᱮ᱾ ᱛᱮᱦᱮᱧ ᱫᱚ ᱪᱮᱫ ᱦᱚᱸ ᱜᱮ ᱵᱟᱝᱜᱮ, ᱛᱮᱦᱮᱧ ᱫᱚ ᱯᱞᱮᱱ ᱥᱚᱵᱽᱡᱤ ᱩᱛᱩ ᱜᱮ ᱦᱩᱭᱩᱜ ᱠᱟᱱᱟ, ᱟᱨ ᱪᱮᱫ ᱦᱚᱸ ᱵᱟᱝᱜᱮ᱾ ᱯᱩᱭᱥᱟᱹ ᱠᱚ ᱵᱟᱹᱪᱩᱜ ᱟᱠᱟᱫ ᱛᱟᱞᱮᱭᱟ ᱱᱤᱛᱚᱜ, ᱯᱷᱮᱢᱮᱞᱤ ᱨᱮ ᱠᱟᱹᱴᱤᱡ ᱮᱴᱠᱮᱴᱚᱬᱮ ᱪᱟᱹᱞᱩᱜ ᱠᱟᱱᱟ᱾ ᱜᱟᱯᱟ ᱮᱠᱡᱟᱢ ᱢᱮᱱᱟᱜ ᱛᱟᱢᱟ? ᱯᱟᱲᱦᱟᱜ ᱢᱮ ᱛᱟᱦᱚᱞᱮ, ᱥᱟᱹᱜᱩᱱ ᱢᱩᱨᱢᱩ᱾ ᱯᱟᱲᱦᱟᱜ ᱢᱮ, ᱯᱟᱲᱦᱟᱜ ᱢᱮ᱾ ᱯᱷᱟᱞᱛᱩ ᱠᱚᱲᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱪᱤᱱᱛᱟ ᱦᱮᱢᱵᱨᱚᱢ, ᱡᱚᱦᱟᱨ ᱜᱮ᱾ ᱜᱚᱱᱮᱥ ᱦᱮᱢᱵᱨᱚᱢ, ᱡᱚᱦᱟᱨ ᱜᱮ᱾ ᱥᱩᱨᱟᱹᱭ ᱥᱟᱶ ᱨᱚᱯᱚᱲᱚᱜ, ᱚᱵᱚᱥᱥᱳᱭ ᱞᱟᱹᱭ ᱵᱤᱱ, ᱪᱮᱫ ᱵᱤᱱ ᱞᱟᱹᱭᱮᱫᱼᱟ? ᱞᱟᱹᱭ ᱵᱤᱱ᱾ ᱥᱩᱨᱟᱹᱭ, ᱞᱟᱹᱭ ᱵᱤᱱ᱾ ᱚᱲᱟᱜ ᱦᱚᱲ ᱫᱚ ᱱᱟᱯᱟᱭ ᱨᱮᱜᱮ ᱢᱮᱱᱟᱜ ᱠᱚᱣᱟ, ᱟᱱᱠᱤᱭᱩᱴ᱾ ᱟᱨᱩᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱜᱚᱱᱮᱥ, ᱡᱚᱢ ᱠᱚᱫᱚ ᱵᱟᱝ ᱦᱩᱭ ᱠᱟᱱᱟ᱾ ᱚᱵᱤᱨᱟᱡᱽ ᱥᱤᱝ, ᱡᱚᱦᱟᱨ ᱜᱮ᱾ ᱵᱮᱝᱜᱚᱞ, ᱢᱟᱱᱮ ᱳᱭᱮᱥᱴ ᱵᱮᱝᱜᱚᱞ ᱨᱮ ᱟᱨᱠᱤ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ᱾ ᱪᱮᱫ ᱦᱚᱸ ᱜᱮ ᱵᱟᱝ ᱜᱮ᱾ ᱱᱟᱜᱮᱥᱣᱟᱞ ᱦᱟᱸᱥᱫᱟ, ᱪᱮᱫ ᱦᱚᱸ ᱜᱮ ᱵᱟᱝ ᱜᱮ᱾ ᱟᱢ ᱫᱚ ᱪᱮᱫ ᱮᱢ ᱪᱤᱠᱟᱹᱭᱮᱫᱼᱟ? ᱟᱪᱪᱷᱟ, ᱩᱱᱟᱹᱜ ᱛᱟᱦᱚᱞᱮ᱾ ᱦᱩᱭᱩᱜ ᱜᱮᱭᱟ ᱚᱠᱟ ᱚᱠᱟ ᱥᱮᱱ ᱪᱚᱝ᱾ ᱡᱟᱦᱟᱸᱭ ᱚᱞᱪᱤᱠᱤ ᱛᱮᱵᱤᱱ ᱚᱞᱮᱜᱼᱟ᱾ ᱜᱚᱱᱮᱥ, ᱧᱩᱛᱩᱢ ᱫᱚ ᱵᱟᱹᱧ ᱞᱟᱹᱭ ᱟᱠᱟᱫ ᱛᱤᱧᱟ᱾ ᱟᱨᱩᱱ ᱢᱩᱨᱢᱩ, ᱡᱚᱦᱟᱨ ᱜᱮ᱾ ᱚᱯᱷᱤᱥᱤᱭᱟᱞ, ᱡᱚᱦᱟᱨ ᱜᱮ᱾ ᱛᱮᱦᱮᱧ ᱜᱮᱢ ᱦᱟᱛᱟᱣ ᱠᱮᱜᱼᱟ? ᱟᱪᱪᱷᱟ, ᱮᱠᱫᱚᱢ᱾ ᱪᱮᱫ ᱠᱷᱟᱹᱛᱤᱨ? ᱢᱟᱱᱮ ᱥᱟᱹᱨᱫᱤᱜ ᱠᱟᱱ ᱛᱟᱦᱮᱸᱫ ᱫᱚᱢ, ᱚᱱᱟ ᱠᱷᱟᱹᱛᱤᱨ ᱥᱮ? ᱢᱩᱨᱢᱩ 02᱾ ᱱᱟᱯᱟᱭ ᱨᱮᱜᱮ ᱢᱤᱱᱟᱹᱧᱟ᱾ ᱟᱱᱠᱤᱭᱩᱴ, ᱪᱮᱫ ᱮᱢ ᱪᱤᱠᱟᱹᱭ ᱜᱮᱭᱟ? ᱵᱟᱢ ᱞᱟᱹᱭ ᱞᱮᱜᱼᱟ᱾ ᱢᱩᱨᱢᱩ ᱵᱟᱹᱵᱩ, ᱡᱚᱦᱟᱨ ᱜᱮ, ᱡᱚᱦᱟᱨ ᱜᱮ᱾ ᱵᱤᱦᱟᱨ ᱠᱷᱚᱱ ᱵᱤᱱ ᱞᱟᱹᱭᱮᱜᱼᱟ, ᱚᱯᱷᱤᱥᱤᱭᱟᱞ᱾ ᱟᱪᱪᱷᱟ, ᱟᱨᱩᱱ ᱢᱩᱨᱢᱩ, ᱡᱚᱦᱟᱨ ᱜᱮ᱾ ᱥᱩᱡᱚᱭ ᱢᱟᱱᱰᱤ, ᱡᱚᱦᱟᱨ ᱜᱮ᱾ ᱡᱷᱟᱲᱠᱷᱚᱸᱰ, ᱤᱧ ᱫᱚ ᱡᱷᱟᱲᱠᱷᱚᱸᱰ ᱠᱷᱚᱱ᱾ ᱟᱨᱩᱱ, ᱟᱨᱩᱱ, ᱪᱮᱫ ᱮᱢ ᱪᱤᱠᱟᱹᱭ ᱜᱮᱭᱟ? ᱯᱚᱝᱠᱚᱡᱽ, ᱡᱚᱦᱟᱨ ᱜᱮ᱾ ᱚᱯᱷᱤᱥᱤᱭᱟᱞ, ᱤᱧ ᱫᱚ ᱥᱤᱝᱜᱮᱞ ᱜᱤᱭᱟᱹᱧ᱾ ᱯᱟᱱᱰᱟ ᱢᱟᱹᱡᱷᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱱᱚᱱᱫᱚ ᱦᱮᱢᱵᱨᱚᱢ, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱟᱨ ᱛᱤᱱᱟᱹᱜ ᱴᱟᱢ ᱯᱟᱲᱦᱟᱣ ᱠᱟᱱᱟ? ᱟᱱᱠᱤᱭᱩᱴ᱾ ᱟᱪᱪᱷᱟ, ᱟᱱᱚᱱᱫᱚ ᱦᱮᱢᱵᱨᱚᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ ᱱᱟᱜ᱾ ᱯᱟᱥᱠᱟᱞ, ᱥᱤᱝᱜᱮᱞ ᱜᱤᱭᱟᱹᱧ᱾ ᱮᱢ ᱟᱨ ᱥᱚᱨᱮᱱ, ᱡᱚᱦᱟᱨ ᱜᱮ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱛᱮᱦᱮᱧ ᱫᱚ ᱪᱷᱩᱴᱤ ᱜᱮ ᱛᱟᱵᱤᱱᱟ ᱥᱮ, ᱮᱢ ᱟᱨ ᱥᱚᱨᱮᱱ? ᱥᱤᱛᱩᱝ ᱨᱮᱜᱮ ᱠᱟᱹᱢᱤ ᱛᱟᱦᱮᱱᱟ, ᱵᱟᱴ ᱡᱷᱚᱛᱚ ᱫᱚ ᱵᱟᱝ ᱜᱮ, ᱦᱮᱸ ᱥᱮ? ᱡᱷᱚᱛᱚ ᱫᱚ ᱵᱟᱝ ᱜᱮ᱾ ᱟᱹᱰᱤ ᱜᱟᱱ ᱠᱚ ᱢᱮᱱᱟᱜ ᱠᱚᱣᱟ ᱱᱤᱝᱠᱟᱹ ᱡᱮ ᱟᱠᱚᱨᱤᱱ ᱵᱟᱹᱦᱩ ᱵᱚᱞᱚ, ᱠᱟᱹᱢᱤ ᱠᱚᱠᱚ ᱵᱷᱮᱡᱟ ᱠᱟᱠᱚᱣᱟ ᱠᱚ, ᱢᱮᱱᱟᱜ ᱠᱚᱜᱮᱭᱟ ᱥᱮ ᱚᱱᱠᱟᱱ ᱦᱚᱸ? ᱟᱪᱪᱷᱟ, ᱡᱤᱛᱨᱟᱭ ᱢᱩᱨᱢᱩ ᱵᱟᱹᱵᱩ, ᱡᱚᱦᱟᱨ ᱜᱮ᱾ ᱟᱹᱞᱤᱧ ᱫᱚᱞᱤᱧ ᱥᱤᱝᱜᱮᱞ ᱜᱮᱭᱟ᱾ ᱦᱮᱢᱟᱞ, ᱳᱠᱮ᱾ ᱟᱨ ᱱᱤᱛ ᱜᱮᱢ ᱦᱮᱡ ᱮᱱᱟ ᱦᱮᱢᱟᱞ? ᱟᱨᱦᱚᱸ KPSBG, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱡᱚᱦᱟᱨ ᱜᱮ, ST Santali ᱥᱚᱝ᱾ ᱚᱱᱤᱞ ᱦᱮᱢᱵᱨᱚᱢ, ᱚᱱᱤᱞ ᱦᱮᱢᱵᱨᱚᱢ, ᱥᱤᱝᱜᱮᱞ ᱜᱤᱭᱟᱹᱧ᱾ ᱟᱞᱮ ᱟᱹᱛᱩ ᱫᱚ ᱳᱭᱮᱥᱴ ᱵᱮᱝᱜᱚᱞ ᱠᱟᱱᱟ᱾ ᱯᱷᱩᱞᱢᱚᱱᱤ ᱴᱩᱰᱩ, ᱡᱚᱦᱟᱨ ᱜᱮ᱾ ᱵᱟᱝ ᱜᱮ, ᱵᱟᱨᱤᱯᱟᱫᱟ ᱠᱚᱫᱚ ᱵᱟᱹᱧ ᱥᱮᱱ ᱟᱠᱟᱱᱟ᱾ ᱥᱩᱨᱟᱹᱭ, ᱡᱟᱦᱟᱸ ᱠᱟᱛᱷᱟ ᱵᱤᱱ ᱞᱟᱹᱭᱮᱜᱼᱟ, ᱛᱚ ᱟᱹᱞᱤᱧ ᱞᱤᱧ ᱞᱟᱹᱭᱟ ᱡᱮ ᱠᱟᱹᱴᱤᱡ ᱫᱟᱭᱤᱛᱛᱚᱢᱟᱱ ᱡᱟᱛᱮ ᱦᱩᱭᱩᱜ ᱢᱟᱭ, ᱫᱟᱭᱤᱛᱛᱚᱢᱟᱱ᱾ ᱟᱨ ᱵᱟᱹᱠᱤ ᱠᱚᱲᱟ ᱜᱤᱫᱽᱨᱟᱹ ᱠᱚ ᱞᱮᱠᱟ ᱡᱟᱛᱮ ᱟᱱᱠᱮᱭᱟᱨᱞᱮᱥ ᱡᱟᱛᱮ ᱟᱞᱚ ᱛᱟᱦᱮᱱ ᱢᱟᱭ᱾ ᱤᱧ ᱛᱤᱱᱟᱹᱜ ᱴᱟ ᱟᱡ ᱤᱧ ᱠᱮᱭᱟᱨᱟᱭᱟ ᱵᱟ ᱟᱡ ᱦᱚᱸ ᱩᱱᱟᱹᱜ ᱴᱟ ᱡᱟᱛᱮ ᱤᱧ ᱦᱚᱸ ᱠᱮᱭᱟᱨᱟᱹᱧ ᱢᱟᱭ, ᱵᱮᱥ ᱤᱱᱟᱹᱜᱮ᱾ ᱟᱨ ᱵᱟᱱᱟ ᱦᱚᱲ ᱢᱚᱫᱽᱫᱷᱮ ᱨᱮ ᱡᱟᱛᱮ ᱵᱚᱡᱷᱟᱯᱚᱲᱟ ᱡᱟᱛᱮ ᱛᱟᱦᱮᱱ ᱢᱟ᱾ ᱟᱨ ᱤᱧ ᱠᱷᱚᱡᱟ ᱡᱮ ᱤᱧ ᱢᱟᱱᱮ ᱤᱧ ᱞᱟᱭᱤᱯᱷ ᱯᱟᱨᱴᱱᱟᱨ ᱡᱟᱛᱮ ᱠᱷᱚᱡᱟᱹᱧ ᱡᱮ ᱤᱧ ᱠᱷᱚᱱ ᱡᱟᱛᱮ ᱠᱟᱹᱴᱤᱡ ᱠᱟᱹᱴᱤᱡ ᱮᱡᱽ ᱡᱟᱹᱥᱛᱤ ᱛᱟᱦᱮᱱ ᱛᱟᱭ ᱢᱟ, ᱱᱤᱭᱟᱹᱧ ᱠᱷᱚᱡᱟ᱾ ᱚᱲᱟᱜ ᱨᱮᱱᱟᱜ ᱡᱷᱚᱛᱚ ᱠᱟᱹᱢᱤ ᱜᱤᱧ ᱵᱟᱲᱟᱭᱟ, ᱵᱟᱴ ᱵᱟᱹᱫᱽ ᱨᱮᱱᱟᱜ, ᱢᱟᱴᱷ ᱨᱮᱱᱟᱜ ᱠᱚ ᱱᱤᱭᱟᱹ ᱠᱟᱹᱢᱤ ᱫᱚ ᱠᱷᱩᱵ ᱮᱠᱴᱟ ᱵᱷᱟᱹᱜᱤ ᱴᱷᱤᱠ ᱵᱟᱹᱧ ᱵᱟᱲᱟᱭᱟ, ᱛᱚ ᱱᱤᱭᱟᱹ ᱠᱚ ᱠᱟᱹᱢᱤ ᱡᱟᱛᱮ ᱟᱞᱚ ᱵᱷᱮᱡᱟᱧ ᱢᱟᱭ, ᱢᱟᱱᱮ ᱠᱷᱩᱵ ᱠᱚᱢ, ᱢᱟᱱᱮ ᱧᱮᱞ ᱠᱷᱟᱹᱛᱤᱨ ᱫᱚ ᱚᱵᱚᱥᱥᱳᱭ ᱯᱟᱨᱢᱤᱥᱚᱱ ᱮᱢᱟᱹᱧ ᱢᱮ, ᱛᱟᱛᱮ ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱵᱟᱴ ᱤᱱᱟᱹ ᱠᱚ ᱠᱟᱹᱢᱤ ᱠᱷᱩᱵ ᱮᱠᱴᱟ ᱵᱟᱭᱨᱮ ᱨᱮ ᱵᱟᱹᱧ ᱪᱟᱞᱟᱣ ᱠᱟᱱᱟ ᱠᱟᱹᱢᱤ ᱠᱚ, ᱚᱱᱟ ᱠᱷᱟᱹᱛᱤᱨ ᱱᱚᱣᱟ ᱫᱚ ᱤᱧᱤᱧ ᱞᱟᱹᱭᱮᱫᱼᱟ ᱱᱟᱜ, ᱱᱚᱝᱠᱟᱱᱤᱡ ᱛᱟᱦᱮᱸ ᱫᱚᱨᱠᱟᱨ᱾ ᱠᱳᱱᱳ ᱠᱤᱪᱷᱩ ᱡᱩᱫᱤ ᱵᱷᱩᱞ ᱦᱚᱸ ᱡᱩᱫᱤ ᱠᱟᱹᱢᱤᱭᱟᱹᱧ, ᱡᱟᱛᱮ ᱟᱡ ᱡᱟᱛᱮ ᱤᱧ ᱵᱩᱡᱷᱟᱹᱣ ᱫᱟᱲᱮᱭᱟᱹᱧ ᱢᱟ ᱡᱮ ᱱᱚᱣᱟ ᱡᱤᱱᱤᱥ ᱟᱢᱮᱢ ᱵᱷᱩᱞ ᱟᱠᱟᱫᱼᱟ ᱢᱮᱱᱛᱮ᱾ ᱟᱪᱪᱷᱟ, ᱚᱯᱷᱤᱥᱤᱭᱟᱞ, ᱟᱪᱪᱷᱟ᱾ ᱚᱱᱟ ᱠᱷᱟᱹᱛᱤᱨ ᱫᱚ ᱠᱟᱹᱴᱤᱡ ᱣᱮᱴ ᱨᱮ, ᱛᱟᱺᱜᱤ ᱨᱮ ᱛᱟᱦᱮᱸ ᱦᱟᱛᱟᱲᱚᱜ ᱛᱟᱵᱚ ᱯᱮ, ᱦᱮᱸ ᱥᱮ? ᱯᱷᱩᱞᱢᱚᱱᱤ ᱴᱩᱰᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱯᱷᱩᱞᱢᱚᱱᱤ? ᱦᱳᱭ, ᱠᱟᱞᱤᱫᱟᱥ ᱦᱮᱢᱵᱨᱚᱢ, ᱦᱳᱭ, ᱟᱞᱮ ᱫᱚ ᱦᱩᱲᱩ ᱞᱮ ᱨᱚᱦᱚᱭ ᱜᱮᱭᱟᱞᱮ᱾ ᱚᱱᱟ ᱦᱚᱸ ᱱᱤᱡᱮᱨᱟᱜ ᱜᱮ, ᱵᱟᱠᱷᱟᱱ ᱫᱚᱯᱮ ᱞᱟᱹᱭᱟ ᱱᱟᱜ ᱡᱮ ᱚᱱᱮ ᱛᱚ ᱦᱩᱲᱩ ᱠᱟᱹᱢᱤ ᱯᱮ ᱪᱟᱞᱟᱜ ᱠᱟᱱᱟ᱾ ᱦᱩᱲᱩ ᱠᱟᱹᱢᱤ ᱫᱚ ᱚᱱᱟ ᱦᱚᱸ ᱡᱳᱨ ᱠᱟᱛᱮ ᱠᱚ ᱵᱷᱮᱡᱟᱧᱟ ᱠᱚ ᱡᱮ ᱠᱟᱹᱴᱤᱡ ᱪᱩᱞᱩᱝ ᱨᱮᱦᱚᱸ, ᱵᱷᱟᱹᱜᱤ ᱴᱷᱤᱠ ᱵᱟᱢ ᱵᱟᱲᱟᱭ ᱨᱮᱦᱚᱸ, ᱡᱮᱴᱩᱠᱩ ᱠᱟᱹᱴᱤᱡ ᱤᱧ ᱵᱟᱲᱟᱭᱟ, ᱤᱱᱟᱹ ᱴᱩᱠᱩ ᱨᱮᱦᱚᱸ ᱚᱲᱟᱜ ᱨᱮᱱᱟᱜ ᱜᱮ, ᱟᱫᱚ ᱠᱟᱹᱢᱤ ᱦᱩᱭᱩᱜ ᱜᱮᱭᱟ ᱚᱱᱟ ᱦᱚᱸ᱾ ᱚᱡᱚᱭ ᱠᱩᱢᱟᱨ, ᱰᱩᱢᱠᱟ ᱠᱷᱚᱱ ᱵᱤᱱ ᱞᱟᱹᱭᱮᱜᱼᱟ, ᱡᱚᱦᱟᱨ ᱜᱮ ᱚᱡᱤᱛ ᱵᱟᱹᱵᱩ᱾ ᱟᱨ ᱡᱟᱦᱟᱸᱭ ᱥᱩᱨᱟᱭ, ᱟᱹᱵᱤᱱᱟᱜ ᱮᱱᱥᱟᱨ ᱢᱟᱞᱤᱧ ᱮᱢ ᱠᱮᱫ ᱜᱮᱭᱟ᱾ ᱟᱥᱟᱱᱥᱳᱞ ᱠᱷᱚᱱ ᱵᱤᱱ ᱞᱟᱹᱭᱮᱜᱼᱟ, ᱯᱷᱩᱞᱢᱚᱱᱤ, ᱪᱮᱫ ᱠᱚᱵᱤᱱ ᱪᱤᱠᱟᱹᱭ ᱜᱮᱭᱟ? ᱜᱩᱞᱤ ᱦᱚᱥᱛᱟ, ᱡᱚᱦᱟᱨ ᱜᱮ ᱨᱟᱡᱮᱥ ᱢᱟᱱᱰᱤ᱾ ᱯᱷᱩᱞᱢᱚᱱᱤ, ᱪᱮᱫ ᱦᱚᱸ ᱜᱮ ᱵᱟᱝ ᱜᱮ, ᱵᱮᱠᱟᱨ ᱜᱮ ᱤᱧ ᱫᱚ᱾ ᱯᱨᱚᱫᱤᱯ, ᱡᱚᱦᱟᱨ ᱜᱮ᱾ ᱠᱚᱢᱮᱱᱴ ᱴᱩ ᱠᱚᱢᱮᱱᱴ ᱴᱩ ᱟᱪᱪᱷᱟ, ᱟᱪᱪᱷᱟ᱾ ᱟᱪᱪᱷᱟ, ᱦᱮᱸ᱾ ᱢᱟᱭᱟᱯᱩᱨ, ᱟᱪᱪᱷᱟ, ᱥᱩᱫᱷᱤᱨ ᱴᱷᱟᱠᱩᱨ, ᱦᱮᱸ, ᱢᱟᱭᱟᱯᱩᱨ ᱫᱚ ᱪᱟᱞᱟᱣ ᱦᱩᱭ ᱞᱮᱱᱟ ᱟᱹᱞᱤᱧ ᱦᱚᱸ᱾ ᱟᱪᱪᱷᱟ, ᱚᱱᱟ ᱠᱚᱢᱮᱱᱴ᱾ ᱟᱞᱮ ᱠᱷᱚᱱ ᱫᱚ ᱱᱚᱰᱮ ᱠᱷᱚᱱ ᱫᱚ ᱡᱟᱹᱥᱛᱤ ᱡᱷᱟᱹᱞ ᱜᱮᱭᱟ᱾ ᱯᱨᱟᱭ ᱪᱮᱫ ᱤᱧ ᱞᱟᱹᱭᱟ, ᱱᱚᱵᱚᱫᱽᱫᱤᱯ ᱡᱷᱟᱹᱞ ᱜᱮᱭᱟ, ᱟᱹᱰᱤ ᱥᱟᱺᱜᱤᱧ ᱜᱮ, ᱢᱚᱴᱟᱢᱩᱴᱤ 2 ᱜᱷᱚᱱᱴᱟ ᱞᱮᱠᱟ ᱴᱟᱭᱤᱢ ᱞᱟᱜᱟᱣ ᱩᱛᱟᱹᱨᱚᱜᱼᱟ, 2 ᱜᱷᱚᱱᱴᱟ ᱞᱮᱠᱟ ᱫᱚ ᱚᱵᱚᱥᱥᱳᱭ ᱜᱮ, ᱡᱮᱦᱮᱛᱩ ᱱᱚᱵᱚᱫᱽᱫᱤᱯ ᱛᱚ ᱚᱱᱟ ᱫᱚ᱾ ᱟᱨ ᱱᱚᱝᱠᱟ ᱟᱞᱮᱭᱟᱜ ᱱᱚᱣᱟ ᱨᱳᱰ ᱛᱮ ᱡᱩᱫᱤ ᱵᱤᱱ ᱪᱟᱞᱟᱜᱼᱟ, ᱛᱟᱦᱚᱞᱮ ᱠᱷᱟᱱ ᱫᱚ ᱯᱩᱨᱟᱹ ᱰᱟᱭᱨᱮᱠᱴᱞᱤ ᱥᱩᱨᱩᱜ ᱟᱵᱤᱱ᱾ ᱟᱨ ᱴᱨᱮᱱ ᱞᱟᱭᱤᱱ ᱛᱮ ᱠᱷᱟᱱ ᱫᱚ ᱠᱟᱹᱴᱤᱡ, ᱢᱟᱱᱮ, ᱦᱟᱸᱰᱮ ᱱᱟᱰᱮ ᱠᱟᱹᱴᱤᱡ ᱦᱟᱸᱰᱮ ᱟᱬᱜᱚᱱ ᱵᱤᱱ, ᱛᱟᱨᱯᱚᱨ ᱚᱸᱰᱮ ᱠᱷᱚᱱ ᱟᱨᱚ ᱪᱟᱞᱟᱜ ᱵᱤᱱ, ᱤᱱᱠᱟᱹ 2 ᱜᱷᱚᱱᱴᱟ ᱪᱮᱛᱟᱱ ᱨᱮ ᱥᱚᱢᱚᱭ ᱞᱟᱜᱟᱜᱼᱟ ᱟᱹᱞᱤᱧ ᱴᱷᱮᱱ ᱠᱷᱚᱱ ᱫᱚ᱾ ᱵᱟᱝ ᱜᱮ, ᱵᱟᱹᱞᱤᱧ ᱧᱮᱞ ᱟᱠᱟᱫᱼᱟ᱾ ᱟᱱᱠᱤᱭᱩᱴ ᱵᱟᱹᱧ ᱧᱮᱞ ᱟᱠᱟᱫᱼᱟ ᱚᱱᱟ ᱡᱟᱭᱜᱟ ᱠᱚᱫᱚ᱾ ᱟᱸᱡᱚᱢ ᱟᱠᱟᱫ ᱟᱹᱧ, ᱡᱟᱥᱴ ᱵᱟᱹᱧ ᱟᱸᱡᱚᱢ ᱟᱠᱟᱫᱼᱟ ᱪᱮᱫ ᱠᱚ᱾ ᱯᱟᱱᱰᱟ, ᱪᱮᱫ ᱦᱚᱸ ᱜᱮ ᱵᱟᱹᱧ ᱪᱤᱠᱟᱹ ᱜᱮᱭᱟ, ᱵᱮᱠᱟᱨ ᱜᱮ᱾ ᱟᱪᱪᱷᱟ, ᱢᱩᱨᱢᱩ 02, ᱟᱞᱮ ᱴᱷᱮᱱ ᱫᱚ 30 ᱡᱩᱱ ᱫᱚ ᱤᱱ ᱦᱤᱞᱳᱜ ᱫᱚ ᱱᱟᱜ ᱠᱷᱮᱞᱟ ᱠᱚ, ᱯᱨᱳᱜᱨᱟᱢ ᱢᱟ ᱦᱩᱭᱩᱜ ᱜᱮᱭᱟ ᱪᱷᱳᱴᱳ ᱠᱷᱟᱴᱳ ᱫᱤᱱᱮᱨ ᱵᱮᱞᱟ ᱱᱟᱜ ᱡᱟᱦᱟᱸᱭ ᱢᱤᱫ ᱵᱟᱨ ᱠᱟᱛᱷᱟ ᱠᱚ ᱵᱚᱠᱛᱚᱵᱵᱚ ᱜᱚᱫᱟ ᱱᱟᱜ, ᱚᱱᱟ ᱠᱚ ᱢᱮᱱᱟᱜ ᱜᱮᱭᱟ᱾ ᱟᱨ ᱠᱷᱮᱞᱟ ᱦᱩᱭᱩᱜᱼᱟ ᱱᱟᱜ ᱤᱱ ᱦᱤᱞᱳᱜ᱾ ᱟᱨ ᱡᱟᱦᱟᱸ 30 ᱡᱩᱱ ᱡᱟᱦᱟᱸ ᱯᱨᱳᱜᱨᱟᱢ ᱴᱟᱜ ᱦᱩᱭ ᱨᱮᱱᱟᱜ ᱠᱟᱛᱷᱟ, ᱚᱱᱟ ᱫᱚ ᱤᱱ ᱦᱤᱞᱳᱜ ᱫᱚ ᱵᱟᱝ ᱦᱩᱭᱩᱜ ᱠᱟᱱᱟ, ᱵᱟᱴ ᱛᱟᱨᱯᱚᱨᱮᱨ ᱫᱤᱱ, ᱡᱮᱴᱟ ᱦᱩᱭᱩᱜ ᱠᱟᱱᱟ 1 ᱡᱩᱞᱟᱭ ᱱᱟᱜ ᱦᱩᱭᱩᱜᱼᱟ᱾ ᱟᱫᱤᱞ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱥᱟᱱᱛᱟᱞᱤ, ᱡᱚᱦᱟᱨ ᱜᱮ᱾ ᱢᱩᱠᱮᱥ ᱵᱟᱥᱠᱮ, ᱡᱚᱦᱟᱨ ᱜᱮ᱾ ᱨᱚᱧᱡᱤᱛ, ᱡᱚᱦᱟᱨ ᱜᱮ᱾ ᱯᱷᱩᱞᱢᱚᱱᱤ, ᱯᱷᱩᱞᱢᱚᱱᱤ, ᱤᱧ ᱢᱟ ᱨᱤᱯᱞᱟᱭ ᱤᱧ ᱮᱢ ᱠᱮᱜᱼᱟ᱾ ᱛᱚ ᱟᱹᱵᱤᱱ ᱢᱟ ᱟᱥᱟᱱᱥᱳᱞ ᱠᱷᱚᱱ ᱵᱤᱱ ᱞᱟᱹᱭᱮᱜᱼᱟ, ᱪᱮᱫ ᱠᱚᱵᱤᱱ ᱪᱤᱠᱟᱹᱭ ᱜᱮᱭᱟ ᱵᱟᱹᱵᱤᱱ ᱞᱟᱹᱭ ᱞᱮᱜᱼᱟ᱾ ᱟᱨ ᱤᱧ ᱫᱚ ᱵᱮᱠᱟᱨ ᱜᱤᱭᱟᱹᱧ, ᱪᱮᱫ ᱦᱚᱸ ᱜᱮ ᱵᱟᱹᱧ ᱪᱤᱠᱟᱹᱭ ᱜᱮᱭᱟ, ᱯᱷᱩᱞᱢᱚᱱᱤ᱾ ᱦᱮᱨᱮᱞ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱯᱷᱟᱞᱛᱩ ᱠᱚᱲᱟ, ᱡᱚᱦᱟᱨ ᱜᱮ᱾ ᱥᱟᱱᱛᱟᱞᱤ ᱵᱚᱭ, ᱡᱚᱦᱟᱨ ᱜᱮ ᱢᱮᱰᱟᱢ᱾ MR Soren, ᱪᱮᱫᱟᱜ ᱱᱚᱣᱟ ᱠᱟᱛᱷᱟ ᱵᱤᱱ ᱞᱟᱹᱭ ᱠᱮᱜᱼᱟ? MR Soren, ᱪᱮᱫᱟᱜ ᱱᱚᱣᱟ ᱠᱟᱛᱷᱟ ᱵᱤᱱ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ Thank you, thank you, Rajesh Mandi. ᱡᱟᱦᱟᱸᱭ ᱚᱞᱪᱤᱠᱤ ᱛᱮᱵᱤᱱ ᱞᱟᱹᱭᱮᱜᱼᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱯᱷᱮᱥᱵᱩᱠ ᱨᱮ ᱯᱷᱨᱮᱱᱰ ᱨᱤᱠᱩᱭᱮᱥᱴ ᱵᱤᱱ ᱵᱷᱮᱡᱟ ᱟᱠᱟᱫᱼᱟ, ᱱᱟᱯᱟᱭ ᱠᱟᱛᱷᱟ ᱠᱟᱱᱟ, ᱠᱤᱱᱛᱩ ᱪᱮᱫ ᱧᱩᱛᱩᱢ ᱛᱮ ᱢᱮᱱᱟᱜ ᱛᱟᱵᱤᱱᱟ, ᱚᱱᱟ ᱞᱟᱹᱭ ᱦᱩᱭᱩᱜ ᱛᱟᱵᱤᱱᱟ, ᱵᱟᱠᱷᱟᱱ ᱫᱚ ᱧᱩᱛᱩᱢ ᱵᱟᱝ ᱞᱮᱱᱠᱷᱟᱱ ᱥᱮ ᱡᱷᱚᱛᱚ ᱦᱚᱲ, ᱟᱹᱰᱤ ᱜᱟᱱ ᱜᱮ ᱦᱚᱭᱛᱳ ᱠᱚ ᱟᱹᱲᱤᱥᱚᱜ ᱠᱟᱱᱟ ᱱᱟᱜ, ᱵᱟᱴ ᱟᱠᱚᱣᱟᱜ ᱯᱩᱨᱟᱹ ᱧᱩᱛᱩᱢ ᱵᱟ ᱡᱟᱦᱟᱱᱟᱜ ᱠᱤᱪᱷᱩ ᱵᱟᱠᱚ ᱞᱟᱹᱭ ᱠᱷᱟᱱᱮ, ᱟᱫᱚ ᱢᱟᱱᱮ ᱯᱷᱨᱮᱱᱰ ᱨᱤᱠᱩᱭᱮᱥᱴ ᱢᱟᱠᱚ ᱵᱷᱮᱡᱟᱭ ᱜᱮᱭᱟ ᱠᱚ, ᱵᱟᱴ ᱵᱟᱹᱧ ᱮᱠᱥᱮᱯᱴ ᱠᱚᱜᱮᱭᱟ᱾ ᱟᱨ ᱚᱱᱟ ᱠᱷᱟᱹᱛᱤᱨ ᱱᱟᱜ ᱤᱧ ᱢᱮᱛᱟ ᱵᱤᱱ ᱠᱟᱱᱟ, ᱠᱟᱹᱴᱤᱡ ᱟᱹᱵᱤᱱᱟᱜ ᱪᱮᱫ ᱧᱩᱛᱩᱢ ᱛᱮ ᱟᱭᱰᱤ ᱴᱟᱜ ᱢᱮᱱᱟᱜ ᱵᱤᱱᱟ, ᱚᱱᱟ ᱵᱤᱱ ᱞᱟᱹᱭᱟ᱾ ᱪᱮᱫ ᱱᱚᱣᱟ ᱵᱳᱠᱟᱨᱳ ᱥᱟᱱᱛᱟᱞᱤ YT creator ᱛᱮ ᱢᱮᱱᱟᱜ ᱛᱟᱵᱤᱱᱟ? ᱴᱷᱤᱠ ᱜᱮᱭᱟ, ᱧᱮᱞ ᱦᱩᱭᱩᱜᱼᱟ ᱱᱟᱜ, ᱡᱩᱫᱤ ᱟᱭᱰᱤ ᱴᱟᱜ ᱵᱤᱱ ᱞᱟᱹᱭᱟ, ᱵᱟᱠᱷᱟᱱ ᱫᱚ ᱵᱟᱹᱧ ᱪᱤᱱᱦᱟᱹ ᱧᱟᱢ ᱵᱤᱱᱟ ᱱᱟᱜ ᱚᱱᱟ ᱫᱚ᱾ ᱵᱟᱠᱷᱟᱱ ᱫᱚᱯᱮ ᱟᱹᱲᱤᱥᱚᱜᱼᱟ ᱱᱟᱜ ᱡᱮ ᱯᱷᱨᱮᱱᱰ ᱨᱤᱠᱩᱭᱮᱥᱴ ᱵᱷᱮᱡᱟ ᱠᱟᱛᱮ ᱦᱚᱸ ᱵᱟᱭ ᱮᱠᱥᱮᱯᱴᱟ, ᱱᱤᱭᱟᱹ ᱠᱚ ᱟᱨᱠᱤ᱾ ᱟᱪᱪᱷᱟ, ᱚᱵᱚᱥᱥᱳᱭ᱾ ᱟᱪᱪᱷᱟ, ᱟᱪᱪᱷᱟ᱾ ᱴᱷᱤᱠ ᱜᱮᱭᱟ, ᱧᱮᱞᱟᱹᱧ ᱱᱟᱜ᱾ ᱳᱠᱮ, ᱳᱠᱮ᱾ ᱥᱤᱥᱤᱞ, ᱟᱪᱪᱷᱟ, thank U. ᱚᱡᱚᱭ ᱵᱟᱹᱵᱩ, ᱟᱞᱮ ᱫᱚ ᱚᱲᱟᱜ ᱨᱮᱫᱚ ᱢᱟᱱᱮ 10 ᱡᱚᱱ ᱪᱮᱛᱟᱱ ᱨᱮ ᱢᱮᱢᱵᱟᱨ ᱢᱮᱱᱟᱜ ᱞᱮᱭᱟ, 10 ᱡᱚᱱ ᱪᱮᱛᱟᱱ ᱨᱮ, ᱟᱭᱳ ᱵᱟᱵᱟ ᱠᱚ ᱡᱷᱚᱛᱚ ᱠᱚ᱾ 1 ᱛᱟᱹᱨᱤᱠᱷ ᱠᱷᱚᱱ 12 ᱛᱟᱹᱨᱤᱠᱷ ᱯᱚᱨᱡᱚᱱᱛᱚ ᱢᱮᱱᱟᱜ ᱟᱹᱱᱤᱡ ᱱᱟᱜ, ᱟᱱᱠᱤᱭᱩᱴ ᱢᱮᱱᱟᱜ ᱟᱹᱱᱤᱡ 1 ᱛᱟᱹᱨᱤᱠᱷ ᱠᱷᱚᱱ 12 ᱛᱟᱹᱨᱤᱠᱷ, ᱢᱟᱱᱮ ᱡᱩᱞᱟᱭ ᱠᱷᱚᱱ ᱱᱟᱜ ᱢᱮᱱᱟᱜ ᱟᱹᱱᱤᱡ 1 ᱛᱟᱹᱨᱤᱠᱷ ᱠᱷᱚᱱ 12 ᱛᱟᱹᱨᱤᱠᱷ ᱢᱚᱫᱽᱫᱷᱮ ᱨᱮ, ᱡᱩᱞᱟᱭ ᱢᱟᱥ ᱨᱮ, ᱦᱮᱸ ᱥᱮ? ᱥᱟᱱᱛᱟᱞᱤ ᱵᱚᱭ, ᱡᱚᱦᱟᱨ ᱜᱮ᱾ ᱢᱟᱱᱱᱩ ᱦᱮᱢᱵᱨᱚᱢ, ᱡᱚᱦᱟᱨ ᱜᱮ, ᱡᱚᱦᱟᱨ ᱜᱮ, thank you, thank you. Bidu Murmu, ᱵᱟᱝ ᱜᱮ, ᱡᱚᱢ ᱵᱟᱲᱟ ᱠᱚᱫᱚ ᱵᱟᱝ ᱦᱩᱭ ᱠᱟᱱᱟ ᱱᱟᱜ᱾ ᱟᱪᱪᱷᱟ, ᱟᱫᱤ 7, ᱟᱪᱪᱷᱟ, thank you. ᱟᱪᱪᱷᱟ, ᱧᱩᱛᱩᱢ ᱫᱚ ᱱᱤᱛ ᱦᱚᱸ ᱱᱟᱜ ᱵᱟᱹᱧ ᱞᱟᱹᱭ ᱠᱟᱜᱼᱟ, ᱦᱮᱸ ᱥᱮ? ᱛᱚ ᱧᱮᱞ ᱞᱮᱱᱠᱷᱟᱱ ᱱᱟᱜ ᱚᱵᱚᱥᱥᱳᱭ, ᱢᱟᱱᱮ ᱤᱧᱟᱹᱜ ᱧᱩᱛᱩᱢᱤᱧ ᱞᱟᱹᱭ ᱞᱮᱱᱠᱷᱟᱱ ᱱᱟᱜ ᱚᱵᱚᱥᱥᱳᱭ ᱟᱯᱮ ᱠᱚ ᱥᱮᱭᱟᱨ ᱟᱯᱮᱭᱟ, ᱵᱟᱹᱧ ᱞᱟᱹᱭᱟ᱾ Thank you. ᱡᱤᱵᱚᱱ ᱦᱟᱸᱥᱫᱟ, ᱱᱤᱛ ᱦᱚᱸ ᱵᱟᱹᱞᱤᱧ ᱞᱟᱹᱭ ᱠᱟᱜᱼᱟ ᱱᱟᱜ ᱧᱩᱛᱩᱢ ᱫᱚ ᱪᱮᱫ ᱠᱟᱱ ᱛᱟᱹᱞᱤᱧᱟ᱾ ᱛᱚ ᱞᱟᱹᱭᱟᱞᱤᱧ ᱱᱟᱜ ᱚᱵᱚᱥᱥᱳᱭ᱾ ᱟᱨ ᱮᱢ ᱟᱨ ᱥᱚᱨᱮᱱ ᱵᱟᱹᱵᱤᱱ ᱞᱟᱹᱭ ᱞᱮᱜᱼᱟ, ᱠᱤᱱᱛᱩ ᱡᱮ ᱟᱹᱵᱤᱱ ᱪᱮᱫ ᱠᱷᱟᱹᱛᱤᱨ ᱱᱚᱣᱟ ᱠᱟᱛᱷᱟ ᱵᱤᱱ ᱞᱟᱹᱭ ᱠᱮᱜᱼᱟ? ᱚᱵᱚᱥᱥᱳᱭ ᱟᱹᱞᱤᱧ ᱞᱤᱧ ᱠᱷᱚᱡᱟ ᱡᱮ ᱱᱚᱣᱟ ᱨᱮᱱᱟᱜ ᱮᱱᱥᱟᱨ ᱵᱤᱱ ᱮᱢᱟ᱾ ᱟᱪᱪᱷᱟ, ᱥᱩᱨᱟᱹᱭ, ᱟᱪᱪᱷᱟ, ᱟᱹᱰᱤ ᱱᱟᱯᱟᱭ᱾ ᱪᱮᱫᱟᱜ ᱟᱹᱞᱤᱧᱟᱜ ᱡᱟᱦᱟᱸ ᱠᱟᱛᱷᱟ, ᱟᱹᱞᱤᱧ ᱠᱤ, ᱢᱟᱱᱮ, ᱟᱹᱞᱤᱧᱟᱜ ᱫᱤᱠ ᱛᱷᱮᱠᱮ ᱟᱹᱞᱤᱧ ᱴᱷᱤᱠ ᱞᱤᱧ ᱞᱟᱹᱭ ᱠᱟᱜᱼᱟ ᱥᱮ ᱵᱟᱝ ᱜᱮ? ᱚᱱᱟ ᱦᱚᱸ ᱠᱟᱹᱴᱤᱡ ᱵᱤᱱ ᱞᱟᱹᱭᱟ, ᱥᱩᱨᱟᱹᱭ᱾ ᱟᱪᱪᱷᱟ, ᱢᱩᱨᱢᱩ ᱵᱟᱹᱵᱩ, ᱵᱟᱵᱟ, ᱡᱮᱦᱮᱛᱩ ᱤᱧ ᱫᱚ ᱵᱟᱵᱟᱭᱤᱡ ᱦᱚᱯᱚᱱ ᱮᱨᱟ ᱠᱟᱹᱱᱟᱹᱧ ᱱᱟᱜ, ᱛᱚ ᱵᱟᱵᱟᱣᱟᱜ ᱠᱟᱛᱷᱟ ᱜᱤᱧ ᱞᱟᱹᱭᱟ, ᱠᱟᱠᱟ ᱠᱚᱫᱚ ᱟᱜ ᱫᱚ ᱵᱟᱹᱧ ᱞᱟᱹᱭᱟ᱾ ᱵᱟᱵᱟ ᱫᱚ ᱠᱳᱢᱯᱟᱱᱤ ᱨᱮ ᱠᱟᱹᱢᱤᱭᱟᱭ, ᱳᱭᱮᱞᱰᱟᱨ ᱠᱟᱱᱟᱭ ᱩᱱᱤ ᱫᱚ᱾ ᱟᱨ ᱢᱟ ᱫᱚ ᱦᱩᱭᱩᱜ ᱠᱟᱱᱟᱭ ᱪᱟᱥᱵᱟᱥ ᱠᱚ ᱧᱮᱞ ᱜᱮᱭᱟᱭ ᱟᱨ ᱢᱟᱡᱷᱮ ᱢᱟᱡᱷᱮ ᱴᱮᱞᱟᱨᱚᱜ ᱜᱮᱭᱟᱭ ᱟᱵᱟᱨ, ᱦᱮᱸᱥᱮ᱾ ᱚ, ᱛᱮᱦᱮᱧ ᱫᱚ᱾ ᱟᱨ ᱡᱚᱢ ᱵᱟᱲᱟ ᱠᱚᱫᱚ ᱛᱟᱦᱞᱮ ᱛᱮᱦᱮᱧ ᱫᱚ ᱚᱠᱟ ᱨᱮᱵᱤᱱ ᱡᱚᱢᱟ ᱱᱟᱜ, ᱮᱢ ᱟᱨ ᱥᱚᱨᱮᱱ? ᱯᱷᱩᱞᱢᱚᱱᱤ, ᱪᱮᱫ ᱦᱚᱸ ᱜᱮ ᱵᱟᱹᱧ ᱪᱤᱠᱟᱹᱭ ᱜᱮᱭᱟ, ᱤᱧ ᱫᱚ ᱵᱮᱠᱟᱨ ᱜᱤᱭᱟᱹᱧ᱾ ᱪᱷᱳᱴᱳ ᱠᱷᱟᱴᱳ ᱢᱤᱫᱴᱟᱝ ᱴᱤᱭᱩᱥᱚᱱ ᱵᱮᱪ ᱢᱮᱱᱟᱜ ᱛᱤᱧᱟ, ᱟᱨ ᱪᱮᱫ ᱦᱚᱸ ᱜᱮ ᱵᱟᱝ ᱜᱮ, ᱱᱤᱭᱟᱹ ᱠᱚᱜᱮᱧ ᱠᱟᱹᱢᱤᱭ ᱜᱮᱭᱟ᱾ ᱟᱪᱪᱷᱟ, ᱟᱢᱟᱵᱚᱛᱤ ᱵᱟᱝ? ᱪᱮᱫ ᱞᱮᱠᱟ ᱦᱚᱸ ᱵᱟᱝ ᱜᱮ, ᱢᱚᱴᱟᱢᱩᱴᱤ᱾ ᱟᱪᱪᱷᱟ, ᱟᱢᱟᱵᱚᱛᱤ ᱨᱮ ᱟᱹᱰᱤ ᱜᱟᱱ ᱠᱤᱪᱷᱩ ᱠᱚ ᱞᱟᱹᱭ ᱜᱮᱭᱟ ᱠᱚ ᱡᱮ ᱱᱤᱭᱟᱹ ᱠᱚ ᱡᱤᱱᱤᱥ ᱡᱮ ᱵᱟᱠᱚ ᱠᱟᱹᱢᱤᱭᱟᱠᱚ, ᱡᱟᱦᱟᱸᱭ ᱰᱤᱡᱮ ᱵᱚᱭ ᱞᱟᱭᱤᱯᱷ ᱥᱴᱟᱭᱤᱞ, ᱦᱮᱸ ᱥᱮ? ᱟᱯᱮ ᱯᱮ ᱢᱟᱱᱟᱣ ᱜᱮᱭᱟ ᱟᱢᱟᱵᱚᱛᱤ? ᱞᱟᱹᱭ ᱜᱮᱭᱟ ᱠᱚ ᱡᱮ ᱤᱱ ᱦᱤᱞᱳᱜ ᱫᱚ ᱠᱷᱟᱱᱴᱟᱲ ᱠᱚᱠᱚ ᱡᱚᱢ ᱜᱮᱭᱟ ᱠᱚ, ᱯᱞᱟᱥ ᱚᱛ ᱟᱨᱠᱤ ᱵᱟᱠᱚ ᱵᱩᱰᱟᱹᱜᱟ ᱠᱚ, ᱱᱤᱭᱟᱹ ᱠᱚ ᱪᱮᱫ ᱠᱷᱟᱹᱛᱤᱨ ᱵᱟᱠᱚ ᱵᱩᱰᱟᱹᱜᱟ ᱠᱚ? ᱵᱩᱫᱷᱟᱱ ᱴᱩᱰᱩ, ᱡᱚᱦᱟᱨ ᱜᱮ ᱯᱷᱩᱞᱢᱩᱱᱤ᱾ ᱟᱪᱪᱷᱟ, ᱪᱮᱫ ᱡᱚᱵ ᱵᱤᱱ ᱠᱚᱨᱟᱣ ᱜᱮᱭᱟ ᱯᱷᱩᱞᱢᱩᱱᱤ? ᱟᱹᱵᱤᱱ ᱫᱚ ᱜᱚᱵᱷᱚᱨᱢᱮᱱᱴ? ᱟᱹᱵᱤᱱ ᱫᱚ ᱜᱚᱵᱷᱚᱨᱢᱮᱱᱴ ᱮᱢᱯᱞᱚᱭᱟᱨ ᱠᱟᱱᱟ ᱵᱤᱱ? ᱟᱪᱪᱷᱟ᱾ ᱦᱳᱭ, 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 CHSL, ᱦᱮᱸ ᱥᱮ, ᱟᱱᱠᱤᱭᱩᱴ᱾ ᱵᱟᱝ ᱜᱮ, ᱥᱟᱸᱜᱟᱛ ᱠᱟᱯᱤᱞ, ᱡᱟ ᱫᱟᱠᱟ ᱠᱚᱫᱚ ᱵᱟᱝ ᱡᱚᱢ ᱦᱩᱭ ᱠᱟᱱᱟ᱾ ᱟᱪᱪᱷᱟ, ᱥᱟᱱᱛᱟᱞᱤ ᱵᱚᱭ DJ, ᱡᱚᱦᱟᱨ ᱜᱮ᱾ ᱥᱩᱥᱤᱞ ᱥᱚᱨᱮᱱ᱾ ᱟᱪᱪᱷᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ ᱱᱟᱜ, ᱥᱩᱥᱤᱞ ᱥᱚᱨᱮᱱ ᱤᱯᱤᱞ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱥᱩᱨᱟᱹᱭ, ᱚᱵᱚᱥᱥᱳᱭ, ᱚᱵᱚᱥᱥᱳᱭ, ᱟᱹᱵᱤᱱᱟᱜ ᱥᱟᱨᱦᱟᱣ ᱫᱚ ᱚᱵᱚᱥᱥᱳᱭ ᱜᱮ ᱫᱚᱨᱠᱟᱨ ᱡᱷᱚᱛᱚ ᱠᱚᱜᱮ᱾ ᱟᱨ ᱤᱧᱟᱹᱜ ᱠᱟᱛᱷᱟ ᱦᱩᱭᱩᱜ ᱠᱟᱱᱟ, ᱤᱧ ᱡᱚᱛᱚᱴᱟ, ᱢᱟᱱᱮ, ᱪᱮᱫ ᱞᱟᱹᱭᱟ, ᱡᱚᱛᱚᱴᱟ ᱤᱧᱟᱹᱜ ᱠᱟᱹᱢᱤ ᱪᱮᱛᱟᱱ ᱨᱮᱜᱮ ᱡᱷᱚᱛᱚ ᱠᱤᱪᱷᱩ ᱰᱤᱯᱮᱱᱰ᱾ ᱡᱮᱢᱚᱱ ᱟᱯᱮ ᱠᱚ ᱥᱟᱞᱟᱜ ᱱᱤᱛᱚᱜ, ᱢᱟᱱᱮ, ᱚᱱᱠᱟ ᱜᱮ ᱡᱷᱚᱛᱚ ᱠᱟᱹᱢᱤ ᱜᱮ ᱠᱟᱹᱢᱤ ᱦᱩᱭᱩᱜ ᱠᱟᱱᱟ᱾ ᱟᱯᱮ ᱠᱚ ᱥᱟᱞᱟᱜ ᱱᱤᱛᱚᱜ ᱤᱭᱩᱴᱤᱭᱩᱵ ᱨᱮ ᱢᱤᱱᱟᱹᱧᱟ, ᱛᱚ ᱱᱤᱛᱚᱜ ᱯᱷᱩᱞ ᱯᱷᱚᱨᱢ ᱛᱮ ᱱᱤᱛᱚᱜ ᱟᱯᱮ ᱠᱚ ᱥᱟᱞᱟᱜ ᱢᱤᱱᱟᱹᱧᱟ᱾ ᱵᱟᱴ ᱡᱚᱠᱷᱚᱱ ᱯᱟᱲᱦᱟᱜ ᱟᱹᱧ, ᱛᱚᱠᱷᱚᱱ ᱚᱱᱟ ᱴᱟᱭᱤᱢ ᱦᱚᱸ ᱠᱟᱹᱴᱤᱡ ᱯᱷᱩᱞ ᱴᱟᱭᱤᱢ ᱮᱢ ᱠᱟᱛᱮ ᱜᱮ ᱯᱟᱲᱦᱟᱣ ᱦᱩᱭᱩᱜ ᱛᱤᱧᱟᱹ ᱱᱟᱜ᱾ ᱛᱚ ᱚᱵᱚᱥᱥᱳᱭ ᱟᱹᱰᱤ ᱟᱹᱰᱤ ᱥᱟᱨᱦᱟᱣ, ᱟᱯᱮ ᱠᱚᱣᱟᱜ ᱥᱟᱨᱦᱟᱣ ᱫᱚ ᱫᱚᱨᱠᱟᱨ ᱜᱮ ᱠᱟᱱᱟ᱾ ᱟᱨ ᱟᱪᱪᱷᱟ, ᱟᱥᱟᱱᱥᱳᱞ ᱨᱮ ᱟᱹᱰᱤ ᱜᱟᱱ ᱠᱟᱹᱢᱤ᱾ ᱟᱪᱪᱷᱟ, ᱟᱪᱪᱷᱟ, ᱤᱧ ᱫᱚ ᱵᱟᱹᱧ ᱵᱟᱲᱟᱭᱟ ᱱᱟᱜ, ᱟᱥᱟᱱᱥᱳᱞ ᱦᱚᱸ ᱵᱟᱹᱧ ᱪᱟᱞᱟᱣ ᱠᱟᱱᱟ᱾ ᱟᱸᱡᱚᱢ ᱜᱤᱧ ᱟᱸᱡᱚᱢ ᱟᱠᱟᱫᱼᱟ ᱟᱥᱟᱱᱥᱳᱞ ᱫᱚ, ᱟᱸᱡᱚᱢ ᱜᱤᱧ ᱟᱸᱡᱚᱢ ᱟᱠᱟᱫᱼᱟ, ᱪᱟᱞᱟᱣ ᱫᱚ ᱵᱟᱹᱧ ᱪᱟᱞᱟᱣ ᱠᱟᱱᱟ ᱱᱟᱜ᱾ ᱦᱩᱭ ᱫᱟᱲᱮᱭᱟᱜᱼᱟ ᱠᱟᱹᱢᱤ ᱠᱚ᱾ ᱚᱵᱚᱥᱥᱳᱭ, ᱮᱢ ᱟᱨ ᱥᱚᱨᱮᱱ, ᱚᱵᱚᱥᱥᱳᱭ ᱞᱤᱧ ᱞᱟᱹᱭᱟᱞᱤᱧ, ᱚᱵᱚᱥᱥᱳᱭ, ᱮᱢ ᱟᱨ ᱥᱚᱨᱮᱱ᱾ ᱯᱷᱩᱞᱢᱚᱱᱤ ᱴᱩᱰᱩ, ᱚᱵᱚᱥᱥᱳᱭ ᱪᱟᱞᱟᱣ ᱦᱩᱭᱩᱜᱼᱟ, ᱵᱟᱴ ᱚᱲᱟᱜ ᱦᱚᱲ ᱮᱠᱞᱟ ᱵᱟᱠᱚ ᱪᱟᱞᱟᱣ ᱦᱚᱪᱚᱣᱟᱹᱧᱟ ᱠᱚ, ᱵᱟᱴ ᱪᱟᱞᱟᱣ ᱠᱷᱟᱱ ᱟᱭᱳ ᱵᱟᱠᱷᱟᱱ ᱫᱚ ᱵᱚᱭᱦᱟ ᱛᱟᱠᱚ, ᱛᱟᱨᱯᱚᱨ ᱯᱷᱨᱮᱱᱰ ᱠᱚ ᱥᱟᱞᱟᱜ᱾ ᱟᱫᱚ ᱯᱷᱨᱮᱱᱰ ᱢᱟ ᱱᱤᱛᱚᱜ ᱢᱟ ᱡᱷᱚᱛᱚ ᱟᱫᱷᱮᱱ ᱢᱟᱠᱚ ᱡᱟᱶᱟᱭ ᱪᱟᱵᱟᱭᱮᱱᱟ ᱠᱚ, ᱟᱫᱷᱮᱱ ᱯᱟᱲᱦᱟᱜ, ᱢᱟᱱᱮ ᱟᱞᱮ ᱠᱤᱪᱷᱩ ᱵᱮᱪ ᱢᱮᱱᱟᱜ ᱞᱮᱜᱮᱭᱟ, ᱡᱮᱴᱟ ᱟᱞᱮ ᱱᱤᱛ ᱦᱚᱸ ᱢᱟᱱᱮ ᱯᱟᱲᱦᱟᱜ ᱠᱟᱱ ᱜᱮᱭᱟᱞᱮ, ᱠᱤᱪᱷᱩ ᱠᱤᱪᱷᱩ ᱢᱮᱱᱟᱜ ᱞᱮᱜᱮᱭᱟ᱾ ᱛᱚ ᱩᱱᱠᱩ ᱠᱚᱣᱟᱜ ᱦᱚᱸ ᱴᱟᱭᱤᱢ ᱫᱚᱨᱠᱟᱨ ᱛᱟᱠᱚ, ᱩᱱᱠᱩᱣᱟᱜ ᱦᱚᱸ ᱴᱟᱭᱤᱢ ᱛᱟᱦᱮᱱᱟ, ᱛᱚᱵᱮ ᱛᱚ ᱱᱟᱜ ᱢᱟᱱᱮ ᱟᱯᱮ ᱠᱚ ᱴᱷᱮᱱ ᱫᱟᱬᱟᱱᱤᱧ ᱪᱟᱞᱟᱣ ᱫᱟᱲᱮᱭᱟᱜᱼᱟ, ᱦᱮᱸ ᱥᱮ? ᱟᱨ ᱮᱠᱞᱟ ᱮᱠᱞᱟ ᱫᱚ ᱫᱟᱬᱟᱱ ᱪᱟᱞᱟᱜ ᱦᱚᱸ ᱵᱟᱝ ᱵᱷᱟᱹᱜᱤᱭᱟ, ᱯᱷᱨᱮᱱᱰ ᱠᱚ ᱥᱟᱞᱟᱜ ᱠᱟᱹᱴᱤᱡ ᱛᱟᱦᱮᱱᱟ, ᱠᱟᱹᱴᱤᱡ ᱥᱟᱯᱳᱨᱴ ᱦᱚᱸ, ᱟᱨ ᱠᱟᱹᱴᱤᱡ ᱥᱟᱦᱚᱥ ᱦᱚᱸ ᱠᱟᱹᱴᱤᱡ ᱛᱟᱦᱮᱱᱟ᱾ ᱵᱟ, ᱤᱧ ᱫᱩᱧ ᱢᱚᱱᱮᱭᱟ ᱱᱚᱣᱟ ᱫᱚ ᱦᱩᱭᱩᱜ ᱠᱟᱱᱟ ᱵᱟᱭᱨᱮ ᱨᱮᱱᱟᱜ ᱠᱷᱮᱛᱨᱮ, ᱵᱟᱴ ᱱᱤᱡᱮᱨᱟᱜ ᱮᱞᱟᱠᱟ ᱨᱮ ᱟᱨ ᱱᱤᱡᱮᱨᱟᱜ ᱥᱴᱮᱴ ᱨᱮᱫᱚ ᱩᱱᱟᱹᱜ ᱴᱟ ᱵᱟᱝ ᱨᱮᱦᱚᱸ, ᱡᱚᱠᱷᱚᱱ ᱜᱮ ᱵᱟᱭᱨᱮ ᱪᱟᱞᱟᱜ, ᱱᱤᱭᱟᱹ ᱠᱚ ᱡᱤᱱᱤᱥ ᱵᱟᱲᱟᱭ, ᱢᱟᱱᱮ, ᱵᱷᱟᱹᱜᱤ ᱛᱟᱦᱮᱱᱟ, ᱤᱧ ᱢᱚᱱᱮᱭᱟ᱾ ᱳᱠᱮ, ᱥᱟᱱᱛᱟᱞᱤ ᱵᱷᱤᱰᱤᱭᱳ, ᱥᱟᱱᱛᱟᱞᱤ ᱵᱷᱤᱰᱤᱭᱳ ᱰᱤᱡᱮ, ᱟᱢ ᱫᱚ ᱚᱠᱟ ᱠᱷᱚᱱᱮᱢ ᱞᱟᱹᱭᱮᱜᱼᱟ? ᱟᱨᱮ, MR Soren, thank you, thank you. ᱟᱪᱪᱷᱟ, SSB, ᱟᱹᱵᱤᱱ ᱫᱚ ᱛᱨᱤᱯᱩᱨᱟ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ? ᱟᱨ ᱟᱹᱞᱤᱧᱟᱜ ᱞᱟᱭᱤᱵᱷ ᱨᱮ ᱯᱷᱟᱥᱴ ᱴᱟᱭᱤᱢ ᱵᱤᱱ ᱦᱮᱡ ᱮᱱᱟ? BS entertainment, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱪᱟᱱᱫᱳᱞᱤ ᱠᱷᱚᱱ᱾ ᱟᱪᱪᱷᱟ, ᱪᱟᱸᱫᱳᱞᱤ ᱠᱷᱚᱱ᱾ ᱟᱞᱮ ᱫᱚᱞᱮ ᱯᱮ ᱵᱚᱭᱦᱟᱜ ᱟᱞᱮ, ᱤᱧ ᱢᱤᱱᱟᱹᱧᱟ ᱟᱨ ᱤᱧ ᱨᱮᱱ ᱵᱟᱨᱭᱟ ᱵᱚᱭᱦᱟ ᱢᱮᱱᱟᱜ ᱠᱤᱱᱟ᱾ ᱤᱧ ᱢᱤᱱᱟᱹᱧᱟ ᱟᱨ ᱤᱧ ᱨᱮᱱ ᱵᱟᱨᱭᱟ ᱵᱚᱭᱦᱟ ᱢᱮᱱᱟᱜ ᱠᱤᱱᱟ, ᱦᱮᱸ ᱥᱮ? ᱢᱟᱨᱟᱝ ᱠᱚᱲᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱟᱢ ᱫᱚ ᱚᱠᱟ ᱠᱷᱚᱱ? ᱯᱨᱚᱠᱟᱥ, ᱦᱮᱞᱳ᱾ ᱟᱪᱪᱷᱟ, ᱴᱷᱤᱠ ᱜᱮᱭᱟ, ᱢᱮᱥᱮᱡᱽ ᱵᱤᱱ ᱱᱟᱜ ᱞᱟᱭᱤᱵᱷ ᱚᱯᱷ ᱠᱟᱛᱮ᱾ ᱡᱚᱦᱟᱨ, ᱡᱚᱦᱟᱨ ᱜᱮ᱾ ᱥᱟᱦᱤᱭᱟ, ᱡᱚᱦᱟᱨ ᱜᱮ᱾ ᱥᱩᱨᱟᱭ, ᱚᱵᱚᱥᱥᱳᱭ ᱟᱨᱚ ᱦᱤᱡᱩᱜ ᱵᱤᱱ ᱱᱟᱜ, ᱤᱧᱟᱹᱜ ᱚᱠᱛᱚ ᱦᱚᱸ ᱱᱟᱜ ᱪᱟᱵᱟ ᱦᱤᱡᱩᱜ ᱠᱟᱱ ᱛᱤᱧᱟᱹ, ᱟᱨ ᱡᱟᱹᱥᱛᱤ ᱜᱷᱟᱹᱲᱤᱡ ᱫᱚ ᱵᱟᱹᱧ ᱛᱟᱦᱮᱱᱟ ᱱᱟᱜ᱾ ᱟᱨ ᱟᱹᱵᱤᱱ ᱦᱚᱸ ᱱᱟᱯᱟᱭ ᱛᱮᱜᱮ ᱛᱟᱦᱮᱱ ᱛᱟᱵᱚ ᱵᱤᱱ, ᱡᱷᱚᱛᱚ ᱠᱚᱜᱮ ᱱᱟᱯᱟᱭ ᱨᱮᱜᱮ ᱛᱟᱦᱮᱱ ᱛᱟᱵᱚ ᱯᱮ᱾ ᱥᱩᱨᱟᱭ, ᱴᱷᱤᱠ ᱜᱮᱭᱟ, MR Soren, ᱚᱵᱚᱥᱥᱳᱭ᱾ ᱢᱟᱱᱮ ᱰᱤᱥᱴᱨᱤᱠᱴ ᱚᱱᱟ ᱫᱚ ᱱᱟᱜ ᱤᱧ ᱞᱟᱹᱭ ᱠᱮᱜᱼᱟ, ᱯᱟᱱᱰᱟ ᱢᱟᱹᱡᱷᱤ, ᱢᱟᱱᱮ ᱰᱤᱥᱴᱨᱤᱠᱴ ᱫᱚ ᱦᱩᱭᱩᱜ ᱠᱟᱱᱟ ᱱᱚᱫᱤᱭᱟ ᱠᱟᱱ ᱛᱤᱧᱟ᱾ ᱱᱚᱫᱤᱭᱟ, ᱰᱤᱥᱴᱨᱤᱠᱴ ᱫᱚ ᱱᱚᱫᱤᱭᱟ, ᱦᱮᱸ ᱥᱮ᱾ ᱟᱨ ᱳᱭᱮᱥᱴ ᱵᱮᱝᱜᱚᱞ ᱨᱤᱧ ᱛᱟᱦᱮᱱᱟ ᱱᱟᱜ᱾ ᱟᱨ ᱠᱤᱪᱷᱩ ᱢᱮᱱᱟᱜ ᱟᱹᱱᱤᱡ ᱡᱮ ᱟᱯᱮ ᱠᱚ ᱥᱟᱞᱟᱜ ᱠᱤᱪᱷᱩ ᱠᱟᱛᱷᱟ ᱵᱟᱹᱧ ᱥᱮᱭᱟᱨ ᱟᱠᱟᱫᱼᱟ, ᱡᱮᱴᱟ ᱤᱧᱟᱹᱜ ᱧᱩᱛᱩᱢ, ᱯᱷᱩᱞ ᱰᱤᱴᱮᱞᱥ, ᱱᱤᱭᱟᱹ ᱠᱚ, ᱚᱠᱟ ᱡᱟᱭᱜᱟ ᱨᱮ ᱛᱤᱧ ᱚᱲᱟᱜ, ᱱᱤᱭᱟᱹ ᱠᱚᱦᱚᱸ ᱵᱟᱹᱧ ᱥᱮᱭᱟᱨ ᱟᱠᱟᱫᱼᱟ᱾ ᱛᱚᱵᱮ ᱚᱱᱟ ᱥᱚᱢᱚᱭᱴᱟᱜ ᱤᱧ ᱠᱟᱹᱴᱤᱡ ᱛᱟᱺᱜᱤ ᱨᱮ ᱢᱤᱱᱟᱹᱧᱟ, ᱡᱚᱠᱷᱚᱱ ᱜᱮ ᱦᱤᱡᱩᱜᱼᱟ ᱚᱱᱟ ᱥᱚᱢᱚᱭ ᱟᱯᱮ ᱠᱚ ᱥᱟᱞᱟᱜ ᱚᱵᱚᱥᱥᱳᱭ ᱤᱧ ᱥᱮᱭᱟᱨᱟ ᱱᱚᱣᱟ ᱠᱟᱛᱷᱟ᱾ KBP Murmu, ᱡᱚᱦᱟᱨ ᱜᱮ᱾ ᱟᱪᱪᱷᱟ, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱨᱚᱜᱷᱩᱱᱟᱛᱷ ᱴᱩᱰᱩ, ᱡᱚᱦᱟᱨ ᱜᱮ᱾ ᱟᱪᱪᱷᱟ, ᱨᱚᱜᱷᱩᱱᱟᱛᱷ ᱴᱩᱰᱩ᱾ ᱵᱟᱹᱧ ᱵᱟᱲᱟᱭᱟ ᱱᱟ, ᱯᱷᱩᱞᱢᱩᱱᱤ ᱴᱩᱰᱩ, ᱵᱟᱹᱧ ᱵᱟᱲᱟᱭᱟ ᱱᱟ ᱡᱮ ᱨᱚᱜᱷᱩᱱᱟᱛᱷ ᱴᱩᱰᱩ ᱫᱚ ᱯᱷᱤᱞᱢ ᱥᱴᱟᱨ ᱨᱤᱱᱤᱡ, मेरा हस्बैंड का छोटा भाई। ᱟᱪᱪᱷᱟ, ᱵᱟᱝ, ᱢᱟᱱᱮ, ᱟᱪᱪᱷᱟ, ᱡᱟᱭᱦᱳᱠ, ᱛᱚ ᱵᱟᱹᱧ ᱵᱟᱲᱟᱭᱟ ᱱᱟ, ᱟᱨ ᱵᱟᱹᱧ ᱧᱮᱞ ᱟᱠᱟᱫᱮ ᱩᱱᱟᱹᱜ ᱫᱤᱥᱟᱹ ᱦᱚᱸ ᱵᱟᱝ, ᱠᱷᱩᱵ ᱮᱠᱴᱟ, ᱢᱟᱱᱮ ᱪᱮᱫ, ᱱᱚᱣᱟ ᱚᱠᱚᱭ ᱪᱤᱞᱤ ᱠᱟᱱᱟ, ᱵᱟᱝ ᱪᱤᱞᱤ ᱠᱟᱱᱟᱭ, ᱩᱱᱟᱹᱜ ᱠᱷᱩᱵ ᱮᱠᱴᱟ ᱵᱟᱹᱞᱤᱧ ᱧᱮᱞ ᱜᱮᱭᱟᱞᱤᱧ ᱯᱷᱩᱞᱢᱩᱱᱤ ᱴᱩᱰᱩ᱾ ᱚᱵᱚᱥᱥᱳᱭ ᱟᱹᱵᱤᱱᱟᱜ ᱠᱟᱛᱷᱟ ᱢᱤᱫ ᱫᱷᱟᱣ ᱱᱟᱜ ᱞᱤᱧ ᱠᱮᱭᱟᱨᱟᱞᱤᱧ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ᱾ ᱥᱟᱦᱤᱭᱟ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? KPB, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱟᱨ ᱩᱲᱤᱥᱥᱟ, ᱫᱤᱥᱚᱢ ᱫᱚ ᱦᱩᱭᱩᱜ ᱠᱟᱱ ᱛᱤᱧᱟᱹ ᱩᱲᱤᱥᱥᱟ᱾ ᱯᱟᱱᱰᱟ ᱢᱟᱹᱡᱷᱤ, ᱤᱧ ᱫᱚ ᱡᱟᱹᱥᱛᱤ ᱫᱚ ᱵᱟᱹᱧ ᱯᱟᱲᱦᱟᱣ ᱠᱟᱱᱟ, ᱡᱟᱥᱴ MA ᱛᱟᱠᱤᱧ ᱯᱟᱲᱦᱟᱣ ᱠᱟᱱᱟ᱾ ᱡᱚᱦᱟᱨ ᱜᱮ᱾ ᱵᱤᱦᱟᱱ ᱡᱚᱭ᱾ Thank you, Atul Roy. ᱳᱭᱮᱥᱴ ᱵᱮᱝᱜᱚᱞ, ᱯᱨᱚᱫᱤᱯ ᱥᱚᱨᱮᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱨ ᱫᱤᱥᱚᱢ ᱛᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ, ᱦᱮᱸ ᱥᱮ᱾ ᱟᱨ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱱᱟᱜ ᱞᱟᱹᱭ ᱛᱟᱵᱚ ᱯᱮ, ᱦᱮᱸ ᱥᱮ᱾ ᱟᱨ ᱡᱟᱹᱥᱛᱤ ᱜᱷᱟᱹᱲᱤᱡ ᱱᱟᱜ ᱞᱟᱭᱤᱵᱷ ᱨᱮ ᱵᱟᱹᱧ ᱛᱟᱦᱮᱱᱟ, ᱡᱮᱦᱮᱛᱩ ᱤᱧᱟᱹᱜ ᱚᱠᱛᱚ ᱦᱚᱸ ᱪᱟᱵᱟ ᱦᱤᱡᱩᱜ ᱠᱟᱱ ᱛᱤᱧᱟᱹ᱾ 1 ᱜᱷᱚᱱᱴᱟ ᱱᱟᱜ ᱡᱟᱥᱴ ᱟᱨ 2 ᱢᱤᱱᱤᱴ ᱞᱮᱠᱟ ᱴᱟᱭᱤᱢ ᱢᱮᱱᱟᱜ ᱛᱤᱧᱟᱹ᱾ ᱟᱪᱪᱷᱟ, ᱦᱮᱸ, ᱴᱮᱞᱟᱨ ᱫᱚ ᱚᱵᱚᱥᱥᱳᱭ ᱜᱮ, ᱢᱟᱱᱮ ᱴᱮᱞᱟᱨ ᱫᱚ ᱵᱚᱞᱛᱮ ᱪᱮᱫ, ᱡᱟᱦᱟᱸ ᱢᱤᱫᱴᱟᱝ ᱟᱞᱮ ᱱᱚᱛᱮ ᱫᱚ ᱞᱚᱴ ᱦᱤᱥᱟᱹᱵ ᱛᱮ ᱦᱤᱡᱩᱜ ᱜᱮᱭᱟ, ᱡᱟᱦᱟᱸ ᱢᱤᱫᱴᱟᱝ, ᱢᱟᱱᱮ ᱪᱮᱫ ᱤᱧ ᱞᱟᱹᱭᱟ, ᱯᱮᱠᱮᱡᱤᱝ ᱦᱤᱥᱟᱹᱵ ᱛᱮ, ᱡᱮᱴᱟ ᱦᱩᱭᱩᱜ ᱠᱟᱱᱟ ᱢᱟᱱᱮ ᱪᱮᱫ ᱤᱧ ᱞᱟᱹᱭᱟ, ᱢᱤᱫ ᱰᱚᱡᱚᱱ, ᱵᱟᱨ ᱰᱚᱡᱚᱱ, ᱟᱹᱰᱤᱜᱟᱱ ᱰᱚᱡᱚᱱ ᱦᱤᱥᱟᱹᱵ ᱛᱮᱜᱮ ᱱᱚᱛᱮ ᱫᱚᱠᱚ ᱦᱟᱛᱟᱣ ᱜᱮᱭᱟ ᱠᱚ, ᱚᱱᱠᱟ ᱦᱤᱥᱟᱹᱵ ᱛᱮ ᱱᱚᱣᱟ ᱴᱮᱞᱟᱨ ᱫᱚ ᱱᱟᱜ, ᱦᱮᱸ ᱥᱮ᱾ ᱟᱨ ᱢᱤᱫᱴᱟᱝ ᱠᱷᱟᱱ ᱢᱤᱫᱴᱟᱝ, ᱦᱳᱭ, ᱡᱟᱢᱟ ᱠᱷᱟᱱ ᱡᱟᱢᱟ, ᱵᱟᱠᱷᱟᱱ ᱫᱚ ᱡᱟᱦᱟᱱᱟᱜ ᱜᱮ, ᱢᱤᱫᱴᱟᱝ ᱜᱮ ᱥᱩᱫᱷᱩ, ᱦᱮᱸ ᱥᱮ, ᱚᱱᱟ ᱪᱮᱛᱟᱱ ᱨᱮᱜᱮ ᱡᱷᱚᱛᱚ ᱠᱤᱪᱷᱩ᱾ ᱟᱨ ᱯᱟᱲᱦᱟᱣ ᱫᱚ ᱦᱩᱭᱩᱜ ᱠᱟᱱᱟ, ᱡᱟᱦᱟᱸ ᱚᱞ ᱛᱤᱠᱤ ᱛᱮᱵᱤᱱ ᱚᱞᱮᱜᱼᱟ ᱵᱤᱱ, ᱡᱟᱥᱴ 9 ᱯᱚᱨᱡᱚᱱᱛᱚ, ᱠᱞᱟᱥ 9 ᱯᱚᱨᱡᱚᱱᱛᱚ᱾ ᱟᱫᱤᱛᱛᱚ ᱢᱟᱱᱰᱤ, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱟᱢ ᱫᱚ, ᱟᱪᱪᱷᱟ, ᱞᱩᱜᱩ ᱢᱟᱱᱰᱤ, ᱥᱤᱝᱜᱮᱞ ᱜᱮ᱾ खाने के लिए। ᱚᱵᱚᱥᱥᱳᱭ᱾ ᱵᱷᱮᱡᱽ, ᱵᱷᱮᱡᱽ, ᱮᱢ ᱟᱨ ᱥᱚᱨᱮᱱ, ᱥᱟᱢᱤᱨ, ᱡᱚᱦᱟᱨ ᱜᱮ, ᱥᱟᱢᱤᱨ ᱢᱩᱨᱢᱩ, ᱯᱷᱩᱞᱢᱚᱱᱤ, ᱟᱪᱪᱷᱟ᱾ ᱯᱷᱩᱞᱢᱚᱱᱤ, ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱪᱤᱛᱛᱚᱨᱚᱧᱡᱚᱱ, ᱟᱪᱪᱷᱟ, ᱟᱪᱪᱷᱟ, ᱱᱟᱯᱟᱭ ᱠᱟᱛᱷᱟ ᱠᱟᱱᱟ ᱚᱱᱟ ᱦᱚᱸ᱾ ᱦᱩᱰᱤᱧ ᱵᱚᱭᱦᱟ, ᱡᱚᱦᱟᱨ ᱜᱮ᱾ ᱪᱮᱫ ᱮᱢ ᱚᱞ ᱠᱮᱜᱼᱟ? ᱵᱟᱹᱧ ᱵᱩᱡᱷᱟᱹᱣ ᱞᱮᱜᱼᱟ᱾ ᱥᱟᱱᱛᱟᱞᱤ ᱵᱚᱭ ᱰᱤᱡᱮ ᱚᱯᱷᱤᱥᱤᱭᱟᱞ, ᱡᱚᱦᱟᱨ ᱜᱮ᱾ ᱜᱟᱢᱤᱝ, ᱡᱚᱦᱟᱨ ᱜᱮ᱾ ᱟᱢ ᱪᱮᱫ ᱞᱮᱠᱟ ᱢᱮᱱᱟᱜ ᱢᱮᱭᱟ? ᱟᱪᱪᱷᱟ, ᱯᱟᱱᱰᱟ, ᱚᱵᱚᱥᱥᱳᱭ ᱧᱮᱞ ᱦᱩᱭᱩᱜᱼᱟ ᱱᱚᱣᱟ ᱡᱤᱱᱤᱥ ᱨᱮᱱᱟᱜ᱾ ᱥᱟᱱᱛᱟᱞᱤ ᱵᱷᱤᱰᱤᱭᱳ ᱰᱤᱡᱮ, ᱡᱚᱦᱟᱨ ᱜᱮ᱾ ᱵᱟᱢ ᱞᱟᱹᱭ ᱞᱮᱜᱼᱟ ᱟᱢ ᱢᱟ ᱪᱮᱫ ᱦᱚᱸ ᱜᱮ᱾ ᱥᱟᱱᱛᱟᱞᱤ᱾ ᱡᱟᱢᱥᱮᱫᱽᱯᱩᱨ ᱵᱟᱝᱜᱮ, ᱦᱩᱰᱤᱧ ᱵᱚᱭᱦᱟ ᱚᱯᱷᱤᱥᱤᱭᱟᱞ, ᱵᱟᱝᱜᱮ, ᱵᱟᱹᱧ ᱦᱮᱡ ᱟᱠᱟᱱᱟ ᱡᱟᱢᱥᱮᱫᱽᱯᱩᱨ, ᱚᱠᱟ ᱥᱮᱱ ᱦᱚᱸ ᱫᱟᱬᱟᱱ ᱵᱟᱹᱧ ᱥᱮᱱ ᱟᱠᱟᱱᱟ ᱚᱱᱠᱟ᱾ ᱡᱟᱥᱴ 2018 ᱨᱮ ᱯᱷᱟᱥᱴ ᱴᱟᱭᱤᱢ ᱫᱟᱬᱟᱱᱤᱧ ᱪᱟᱞᱟᱣ ᱠᱟᱱᱟ, ᱟᱨ ᱚᱠᱟ ᱨᱮᱦᱚᱸ ᱵᱟᱝᱜᱮ᱾ ᱡᱟᱦᱟᱸᱭ ᱠᱚ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱡᱟᱦᱟᱸᱭᱟᱜ ᱢᱮᱥᱮᱡᱽ ᱠᱚ ᱵᱟᱹᱧ ᱯᱟᱲᱦᱟᱣ ᱫᱟᱲᱮ ᱟᱠᱟᱫᱼᱟ ᱱᱟᱜ, ᱦᱮᱸ ᱥᱮ᱾ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ, KPV Murmu, ᱦᱮᱸ ᱥᱮ᱾ ᱥᱳᱱᱟᱞᱤ ᱠᱤᱥᱠᱩ, ᱱᱟᱯᱟᱭ ᱨᱮᱜᱮ ᱢᱤᱱᱟᱹᱧᱟ᱾ ᱟᱪᱪᱷᱟ, ᱥᱩᱱᱤᱞ ᱥᱚᱨᱮᱱ, ᱟᱹᱵᱤᱱ ᱢᱟ ᱵᱤᱱ ᱞᱟᱹᱭᱮᱜᱼᱟ ᱡᱷᱟᱲᱠᱷᱚᱸᱰ ᱠᱷᱚᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱯᱷᱩᱞᱢᱚᱱᱤ ᱴᱩᱰᱩ, ᱟᱹᱞᱤᱧᱟᱜ ᱯᱷᱮᱢᱮᱞᱤ ᱫᱚ ᱢᱟᱱᱮ ᱪᱮᱫ, 10 ᱡᱚᱱ ᱪᱮᱛᱟᱱ ᱨᱮ ᱢᱮᱱᱟᱜ ᱠᱚᱣᱟ᱾ ᱟᱭᱳ, ᱵᱟᱵᱟ, ᱤᱧ ᱢᱮᱱᱟᱹᱧᱟ, ᱵᱚᱭᱦᱟ ᱛᱤᱠᱤᱱ ᱢᱮᱱᱟᱜ ᱠᱤᱱᱟ, ᱵᱟᱹᱦᱩ ᱛᱟᱠᱚ ᱢᱮᱱᱟᱜ ᱠᱚᱣᱟ, ᱛᱟᱨᱯᱚᱨ ᱦᱟᱛᱚᱢ ᱵᱩᱰᱷᱤ, ᱜᱚᱲᱚᱢ ᱵᱩᱰᱷᱤ ᱛᱟᱠᱚ ᱢᱮᱱᱟᱜ ᱠᱚᱣᱟ᱾ ᱢᱟᱱᱮ ᱵᱟᱵᱟᱭᱤᱡ ᱦᱟᱛᱚᱢ ᱵᱩᱰᱷᱤ ᱟᱨᱠᱤ, ᱢᱟᱱᱮ ᱤᱧᱤᱡ ᱦᱟᱛᱚᱢ ᱵᱩᱰᱷᱤ, ᱛᱟᱨᱯᱚᱨ ᱜᱚᱲᱚᱢ ᱵᱩᱰᱷᱤ, ᱤᱧᱤᱡ ᱱᱤᱡᱮᱨ ᱜᱚᱲᱚᱢ ᱵᱩᱰᱷᱤ ᱢᱮᱱᱟᱭᱟ᱾ ᱩᱱᱠᱩ ᱠᱚᱦᱚᱸ ᱢᱮᱱᱟᱜ ᱠᱚᱣᱟ, ᱠᱟᱠᱟ ᱠᱚ, ᱦᱚᱯᱚᱱ ᱵᱟ ᱠᱚ, ᱢᱟᱱᱮ ᱦᱚᱯᱚᱱ ᱵᱟ, ᱦᱚᱯᱚᱱ ᱟᱭᱳ ᱠᱚ ᱢᱮᱱᱟᱜ ᱠᱚᱣᱟ᱾ ᱡᱷᱚᱛᱚ ᱠᱚᱜᱮ ᱢᱮᱱᱟᱜ ᱠᱚᱣᱟ ᱤᱧᱟᱹᱜ ᱞᱟᱭᱤᱯᱷ ᱨᱮ᱾ ᱤᱧ ᱫᱚ ᱢᱩᱨᱢᱩ ᱠᱟᱹᱱᱟᱹᱧ, ᱥᱩᱱᱤᱞ ᱥᱚᱨᱮᱱ, ᱤᱧ ᱫᱚ ᱢᱩᱨᱢᱩ ᱠᱟᱹᱱᱟᱹᱧ᱾ ᱡᱚᱦᱟᱨ ᱜᱮ ᱢᱤᱨᱩ ᱥᱳᱱᱟ᱾ ᱟᱪᱪᱷᱟ, ᱥᱩᱨᱮᱱᱫᱨᱚ ᱫᱟ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱ ᱞᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱡᱚᱜᱚᱱᱱᱟᱛᱷ ᱦᱮᱢᱵᱨᱚᱢ, ᱟᱪᱪᱷᱟ, ᱱᱚᱫᱤᱭᱟ ᱰᱤᱥᱴᱨᱤᱠ ᱤᱧ ᱠᱷᱚᱱᱤᱧ ᱞᱟᱹᱭᱮᱜᱼᱟ, ᱱᱚᱫᱤᱭᱟ ᱰᱤᱥᱴᱨᱤᱠ ᱠᱷᱚᱱᱤᱧ ᱞᱟᱹᱭᱮᱜᱼᱟ, ᱦᱮᱸ ᱥᱮ᱾ ᱢᱟᱞᱫᱟ ᱨᱮ᱾ ᱨᱚᱵᱤᱱᱫᱨᱚᱱᱟᱛᱷ ᱢᱟᱹᱡᱷᱤ, ᱢᱟᱞᱫᱟ ᱠᱷᱚᱡ, ᱡᱚᱦᱟᱨ ᱜᱮ᱾ ᱟᱪᱪᱷᱟ, ᱢᱟᱞᱫᱟ ᱠᱷᱚᱡ ᱨᱚᱵᱤᱱᱫᱨᱚᱱᱟᱛᱷ, ᱡᱚᱦᱟᱨ ᱜᱮ, ᱡᱚᱦᱟᱨ ᱜᱮ᱾ ᱩᱲᱤᱥᱥᱟ ᱠᱷᱚᱡ, ᱟᱪᱪᱷᱟ, ᱩᱲᱤᱥᱥᱟ ᱠᱷᱚᱡ᱾ ᱟᱪᱪᱷᱟ, ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱠᱩᱱᱫᱽᱨᱤᱭᱟ ᱠᱟᱹᱴᱤᱡ ᱢᱟᱱᱮ ᱞᱟᱭᱤᱵᱷ ᱨᱮ ᱞᱟᱥᱴ ᱴᱟᱭᱤᱢ ᱮᱢ ᱦᱮᱡ ᱮᱱᱟ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚᱱ ᱯᱮ ᱱᱟᱜ, ᱟᱯᱮ ᱠᱚ ᱥᱟᱞᱟᱜ ᱟᱨᱚ ᱢᱟᱱᱮ ᱯᱚᱨᱤᱪᱚᱭ ᱠᱚᱦᱚᱸ ᱵᱟᱲᱟᱜᱼᱟ, ᱯᱞᱟᱥ ᱟᱯᱮ ᱠᱚᱦᱚᱸ ᱢᱤᱫ ᱵᱟᱨ ᱠᱟᱛᱷᱟ ᱟᱨ ᱠᱤᱪᱷᱩ ᱡᱤᱱᱤᱥ ᱦᱚᱸ ᱵᱟᱲᱟᱭ ᱧᱟᱢᱟᱵᱚᱱ, ᱡᱟᱦᱟᱱᱟᱜ ᱡᱤᱱᱤᱥ ᱱᱤᱭᱮ ᱥᱚᱢᱟᱞᱳᱪᱚᱱᱟ ᱦᱩᱭᱩᱜᱼᱟ ᱱᱟᱜ ᱱᱚᱣᱟ ᱞᱟᱭᱤᱵᱷ ᱨᱮ, ᱟᱨ ᱦᱮᱸ ᱥᱮ᱾ ᱟᱨ ᱵᱟᱝᱜᱮ, ᱡᱟᱢᱥᱮᱫᱽᱯᱩᱨ ᱠᱚᱫᱚ ᱵᱟᱹᱧ ᱪᱟᱞᱟᱣ ᱠᱟᱱᱟ, ᱦᱩᱰᱤᱧ ᱵᱚᱭᱦᱟ, ᱵᱟᱹᱧ ᱪᱟᱞᱟᱣ ᱠᱟᱱᱟ᱾ ᱟᱨ ᱛᱮᱦᱮᱧ ᱫᱚ ᱴᱟᱭᱤᱢ ᱟᱯ ᱮᱱᱟ, ᱦᱮᱸ ᱥᱮ, ᱴᱟᱭᱤᱢ ᱟᱯ᱾ ᱟᱨ ᱜᱟᱯᱟ ᱦᱤᱡᱩᱜ ᱛᱟᱵᱚ ᱯᱮ ᱱᱟᱜ, ᱜᱟᱯᱟ 8ᱴᱟ ᱠᱷᱚᱱ ᱜᱤᱧ ᱦᱤᱡᱩᱜᱼᱟ ᱞᱟᱭᱤᱵᱷ ᱨᱮ᱾ ᱛᱚ ᱪᱚᱞᱚ, ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱛᱤᱱ ᱟᱵᱟᱨ ᱱᱮᱠᱥᱴ ᱮᱯᱤᱥᱳᱰ ᱨᱮ ᱟᱵᱟᱨ ᱟᱯᱮ ᱠᱚ ᱥᱟᱞᱟᱜ ᱱᱟᱜ ᱤᱧ ᱛᱟᱦᱮᱱᱟ᱾ ᱟᱨ ᱡᱷᱚᱛᱚ ᱠᱚᱜᱮ ᱱᱟᱯᱟᱭ ᱨᱮ ᱟᱨ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ, ᱦᱮᱸ ᱥᱮ᱾ ᱡᱷᱚᱛᱚ ᱠᱚᱜᱮ ᱱᱟᱯᱟᱭ ᱨᱮᱜᱮ ᱛᱟᱦᱮᱱ ᱛᱟᱵᱚ ᱯᱮ᱾ ᱛᱚ ᱪᱚᱞᱚ, ᱛᱮᱦᱮᱧᱟᱜ ᱮᱯᱤᱥᱳᱰ ᱱᱚᱰᱮ ᱜᱤᱧ ᱢᱩᱪᱟᱹᱫᱮᱜᱼᱟ᱾ ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱴᱟᱴᱟ, bye bye, good night, sweet dream. Okay, time up.